ᱞᱟᱭᱤᱵᱷ ᱥᱴᱨᱤᱢ ᱨᱮ ᱥᱟᱹᱜᱩᱱ ᱫᱟᱨᱟᱢ ᱟᱨ ᱥᱟᱹᱜᱩᱱ ᱡᱚᱦᱟᱨ᱾ ᱟᱨ ᱦᱤᱡᱩᱜ ᱛᱟᱵᱚᱱ ᱯᱮ ᱤᱧᱟᱹᱜ ᱞᱟᱭᱤᱵᱷ ᱥᱴᱨᱤᱢ ᱨᱮ, ᱡᱟᱦᱟᱸᱭ ᱠᱚ ᱱᱤᱛ ᱦᱚᱸ ᱢᱟᱲᱟᱝ ᱨᱮᱜᱮ, ᱢᱟᱱᱮ, ᱤᱧ ᱠᱷᱟᱹᱛᱤᱨ ᱣᱮᱴ ᱮᱫ ᱛᱟᱦᱮᱸᱫ ᱯᱮ, ᱦᱤᱡᱩᱜ ᱛᱟᱵᱚᱱ ᱯᱮ᱾ ᱦᱤᱡᱩᱜ ᱛᱟᱵᱚᱱ ᱯᱮ ᱞᱟᱭᱤᱵᱷ ᱨᱮ᱾ ᱢᱤᱫ ᱦᱚᱲ ᱣᱟᱪ ᱮᱫ ᱛᱟᱵᱚ ᱯᱮ, ᱠᱟᱹᱴᱤᱡ ᱠᱚᱢᱮᱱᱴ ᱛᱟᱵᱚ ᱯᱮ᱾ ᱟᱪᱪᱷᱟ, ᱵᱟᱠᱷᱳᱞ ᱵᱞᱚᱜᱥ, ᱠᱚᱢᱮᱱᱴ ᱛᱟᱵᱚ ᱵᱤᱱ ᱡᱩᱫᱤ ᱞᱟᱭᱤᱵᱷ ᱨᱮ ᱡᱩᱫᱤ ᱢᱮᱱᱟᱜ ᱵᱤᱱᱟ᱾ ᱟᱹᱰᱤ ᱮᱰᱵᱷᱟᱱᱥ ᱨᱮᱵᱤᱱ ᱦᱮᱡ ᱟᱠᱟᱱᱟ᱾ ᱟᱪᱪᱷᱟ, ᱫᱩᱨᱜᱟᱹ ᱯᱩᱡᱟᱹ ᱫᱚ 30 ᱠᱷᱚᱱ ᱦᱩᱭᱩᱜᱼᱟ, 30 ᱠᱷᱚᱱ ᱦᱩᱭᱩᱜᱼᱟ? ᱟᱪᱪᱷᱟ, 30 ᱠᱷᱚᱱ ᱦᱩᱭᱩᱜᱼᱟ᱾ ᱫᱩᱨᱜᱟᱹ ᱯᱩᱡᱟᱹ ᱫᱚ ᱦᱩᱭᱩᱜ ᱠᱟᱱᱟ ᱛᱳᱢᱟᱨ, ᱟᱹᱞᱤᱧ ᱜᱮ, ᱟᱪᱪᱷᱟ᱾ ᱞᱟᱹᱭᱮᱫᱼᱟ ᱞᱤᱧ, ᱫᱩᱨᱜᱟᱹ ᱯᱩᱡᱟᱹ ᱫᱚ ᱛᱤᱥ ᱠᱷᱚᱱ ᱦᱩᱭᱩᱜᱼᱟ? ᱫᱩᱨᱜᱟᱹ ᱯᱩᱡᱟᱹ ᱫᱚ ᱦᱩᱭᱩᱜ ᱠᱟᱱᱟ ᱛᱳᱢᱟᱨ, ᱥᱮ ᱱᱚᱣᱟ ᱦᱩᱭᱩᱜ ᱠᱟᱱᱟ ᱥᱮᱯᱴᱮᱢᱵᱚᱨ ᱛᱚ, ᱚᱠᱴᱳᱵᱚᱨ ᱨᱮᱱᱟᱜ ᱛᱳᱢᱟᱨ 21 ᱛᱟᱹᱨᱤᱠᱷ ᱟᱨᱠᱤ᱾ 21 ᱛᱟᱹᱨᱤᱠᱷ, 20 ᱛᱟᱹᱨᱤᱠᱷ ᱠᱷᱚᱱ ᱥᱴᱟᱨᱴ ᱦᱩᱭᱩᱜ ᱠᱟᱱᱟ ᱱᱚᱛᱮ ᱫᱚ᱾ ᱵᱟᱠᱷᱳᱞ ᱵᱞᱚᱜᱥ, ᱟᱹᱵᱤᱱ ᱡᱟᱦᱟᱸ ᱵᱷᱤᱰᱤᱭᱳ ᱵᱤᱱ ᱟᱯᱞᱳᱰ ᱞᱮᱫ ᱫᱚ, ᱦᱳᱭ, ᱟᱹᱵᱤᱱ ᱡᱟᱦᱟᱸ ᱵᱷᱤᱰᱤᱭᱳ ᱵᱤᱱ ᱟᱯᱞᱳᱰ ᱞᱮᱫᱼᱟ, ᱚᱱᱟ ᱫᱚ ᱛᱳᱢᱟᱨ ᱟᱹᱵᱤᱱ ᱡᱟᱦᱟᱸ ᱨᱮᱵᱤᱱ ᱠᱟᱹᱢᱤᱭᱟ, ᱚᱱᱟ ᱠᱳᱢᱯᱟᱱᱤ ᱠᱟᱱ ᱛᱟᱹᱵᱤᱱᱟ᱾ ᱟᱫᱚ ᱚᱱᱟ ᱫᱚ ᱪᱮᱫ ᱠᱷᱟᱹᱛᱤᱨ ᱥᱮᱞᱤᱵᱨᱮᱥᱚᱱ ᱴᱟᱜ ᱦᱩᱭᱩᱜ ᱠᱟᱱ ᱛᱟᱦᱮᱸᱫ? ᱪᱮᱫ ᱨᱮᱱᱟᱜ ᱯᱨᱳᱜᱨᱟᱢ ᱦᱩᱭᱩᱜ ᱠᱟᱱ ᱛᱟᱦᱮᱸᱫ ᱮᱱ ᱦᱤᱞᱳᱜ ᱫᱚ? ᱠᱚᱢᱮᱱᱴ ᱛᱟᱵᱚ ᱵᱤᱱ᱾ ᱠᱚᱢᱮᱱᱴ ᱛᱟᱵᱚ ᱵᱤᱱ᱾ ᱵᱟᱠᱷᱳᱞ ᱵᱞᱚᱜᱥ, ᱠᱚᱢᱮᱱᱴ ᱛᱟᱵᱚ ᱵᱤᱱ, ᱵᱟᱹᱵᱤᱱ ᱞᱟᱹᱭ ᱞᱮᱜᱼᱟ ᱡᱮ ᱮᱱ ᱦᱤᱞᱳᱜ ᱵᱤᱱ ᱪᱟᱞᱟᱣ ᱞᱮᱱ ᱫᱚ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ ᱟᱨ ᱦᱩᱭᱩᱜ ᱠᱟᱱᱟ ᱡᱟᱦᱟᱸᱭ ᱠᱚ ᱱᱤᱛᱚᱜ ᱵᱷᱤᱰᱤᱭᱳ ᱠᱚᱯᱮ ᱟᱯᱞᱳᱰ ᱮᱜᱼᱟ ᱯᱮ, ᱠᱟᱹᱴᱤᱡ ᱦᱮᱡ ᱛᱟᱨᱟᱜ ᱯᱮ ᱤᱧᱟᱹᱜ ᱞᱟᱭᱤᱵᱷ ᱥᱴᱨᱤᱢ ᱨᱮ᱾ ᱟᱪᱪᱷᱟ, ᱢᱤᱞᱴᱮᱠ ᱰᱮ, ᱟᱪᱪᱷᱟ᱾ ᱚᱱᱟ ᱠᱷᱟᱹᱛᱤᱨ ᱜᱮ ᱮᱱ ᱦᱤᱞᱳᱜ ᱫᱚ ᱢᱟᱱᱮ ᱟᱹᱵᱤᱱᱟᱜ ᱚᱯᱷᱤᱥ ᱨᱮ ᱯᱨᱳᱜᱨᱟᱢ ᱦᱩᱭᱩᱜ ᱠᱟᱱ ᱛᱟᱦᱮᱸᱫ᱾ ᱠᱚᱢᱮᱱᱴ ᱛᱟᱵᱚ ᱯᱮ᱾ ᱚᱱᱟ ᱠᱷᱟᱹᱛᱤᱨ ᱜᱮ ᱢᱟᱱᱮ ᱟᱹᱵᱤᱱᱟᱜ ᱚᱯᱷᱤᱥ ᱨᱮ ᱯᱨᱳᱜᱨᱟᱢ ᱦᱩᱭᱩᱜ ᱠᱟᱱ ᱛᱟᱦᱮᱸᱫ᱾ ᱠᱚᱢᱮᱱᱴ ᱛᱟᱵᱚ ᱯᱮ᱾ ᱟᱪᱪᱷᱟ, ᱟᱨ ᱱᱤᱛᱚᱜ ᱫᱚ ᱚᱠᱟᱨᱮ ᱢᱮᱱᱟᱜ ᱵᱤᱱᱟ? ᱟᱪᱪᱷᱟ, ᱡᱚᱢᱚᱞᱤ ᱥᱚᱨᱮᱱ, ᱦᱮᱸ, ᱡᱚᱦᱟᱨ ᱜᱮ, ᱡᱚᱦᱟᱨ ᱜᱮ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱪᱮᱫ ᱞᱮᱠᱟ ᱢᱮᱱᱟᱜ ᱵᱤᱱᱟ, ᱡᱚᱢᱚᱞᱤ ᱥᱚᱨᱮᱱ? ᱠᱚᱢᱮᱱᱴ ᱛᱟᱵᱚ ᱯᱮ᱾ ᱵᱟᱠᱷᱳᱞ ᱵᱞᱚᱜᱥ, ᱠᱚᱢᱮᱱᱴ ᱛᱟᱵᱚ ᱵᱤᱱ, ᱱᱤᱛᱚᱜ ᱫᱚ ᱚᱠᱟᱨᱮ ᱢᱮᱱᱟᱜ ᱵᱤᱱᱟ? ᱜᱩᱰ ᱢᱚᱨᱱᱤᱝ, ᱦᱮᱸ, ᱥᱟᱱᱛᱟᱞᱤ ᱵᱤᱭᱩᱴᱤ ᱠᱩᱭᱤᱱ ᱫᱤᱫᱤ᱾ ᱟᱪᱪᱷᱟ, ᱜᱩᱰ ᱢᱚᱨᱱᱤᱝ, ᱦᱮᱸ, ᱜᱩᱰ ᱢᱚᱨᱱᱤᱝ, ᱥᱟᱹᱜᱩᱱ ᱫᱟᱨᱟᱢ᱾ ᱱᱟᱯᱟᱭ ᱜᱮ, ᱟᱪᱪᱷᱟ, ᱱᱟᱯᱟᱭ ᱨᱮᱜᱮ ᱛᱟᱦᱮᱱ ᱛᱟᱵᱚ ᱯᱮ᱾ ᱪᱮᱫ ᱠᱚᱯᱮ ᱪᱤᱠᱟᱹ ᱵᱟᱲᱟᱭᱮᱫᱼᱟ, ᱡᱚᱢᱚᱞᱤ ᱥᱚᱨᱮᱱ, ᱱᱤᱛᱚᱜ ᱫᱚ? ᱟᱨ ᱥᱟᱱᱛᱟᱞᱤ ᱵᱤᱭᱩᱴᱤ ᱠᱩᱭᱤᱱ ᱫᱤᱫᱤ, ᱪᱮᱫ ᱞᱮᱠᱟ ᱢᱮᱱᱟᱜ ᱵᱤᱱᱟ? ᱵᱟᱠᱷᱳᱞ ᱵᱞᱚᱜᱥ, ᱠᱚᱢᱮᱱᱴ ᱛᱟᱵᱚ ᱵᱤᱱ᱾ ᱥᱮᱛᱟᱜ ᱡᱚᱦᱟᱨ᱾ ᱟᱪᱪᱷᱟ, ᱵᱮᱝᱜᱟᱞᱩᱨᱩ᱾ ᱵᱟᱝᱟ, ᱢᱟᱱᱮ ᱱᱤᱛᱚᱜ ᱠᱟᱹᱢᱤ ᱴᱷᱮᱱ ᱢᱮᱱᱟᱜ ᱵᱤᱱᱟ ᱥᱮ ᱛᱳᱢᱟᱨ ᱢᱟᱱᱮ ᱡᱟᱦᱟᱸ ᱨᱮ ᱛᱟᱦᱮᱱ ᱜᱮᱭᱟ ᱯᱮ ᱚᱸᱰᱮ ᱢᱮᱱᱟᱜ ᱯᱮᱭᱟ? ᱤᱧ ᱫᱚ ᱚᱱᱟ ᱠᱟᱛᱷᱟᱧ ᱞᱟᱹᱭᱮᱜᱼᱟ᱾ ᱵᱟᱠᱷᱳᱞ ᱵᱞᱚᱜᱥ᱾ ᱥᱮᱛᱟᱜ ᱡᱚᱦᱟᱨ, ᱦᱳᱭ, ᱥᱮᱛᱟᱜ ᱡᱚᱦᱟᱨ ᱜᱮ᱾ ᱱᱤᱛᱚᱜ ᱱᱟᱯᱟᱭ ᱨᱮᱜᱮ ᱢᱮᱱᱟᱜ ᱵᱤᱱᱟ ᱛᱚ? ᱟᱪᱪᱷᱟ, ᱱᱟᱯᱟᱭ ᱜᱮ ᱛᱟᱦᱮᱱ ᱛᱟᱵᱚ ᱵᱤᱱ᱾ ᱟᱨ ᱟᱹᱵᱤᱱᱟᱜ ᱡᱟᱦᱟᱸ ᱴᱟᱨᱜᱮᱴ, ᱚᱱᱟ ᱯᱩᱨᱚᱱᱮᱱ ᱛᱟᱹᱵᱤᱱᱟ, ᱟᱹᱰᱤ ᱟᱹᱰᱤ ᱱᱟᱯᱟᱭ ᱠᱟᱛᱷᱟ᱾ ᱟᱹᱵᱤᱱ ᱫᱚ, ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ ᱠᱟᱹᱡ᱾ ᱢᱚᱨᱱᱤᱝ ᱠᱟᱹᱢᱤ ᱠᱚᱜᱮ᱾ ᱟᱪᱪᱷᱟ, ᱢᱚᱨᱱᱤᱝ ᱠᱟᱹᱢᱤ ᱠᱚᱜᱮ ᱥᱮᱛᱟᱜ ᱵᱮᱲᱟ ᱨᱮᱱᱟᱜ ᱵᱟᱝ? ᱟᱪᱪᱷᱟ, ᱦᱳᱭ, ᱠᱟᱹᱢᱤ ᱫᱚ ᱫᱚᱨᱠᱟᱨ ᱜᱮ, ᱵᱟᱠᱷᱟᱱ ᱫᱚ ᱠᱟᱹᱢᱤ ᱵᱟᱝ ᱩᱥᱟᱹᱨᱟᱜᱼᱟ ᱞᱚᱜᱚᱱ ᱞᱚᱜᱚᱱ᱾ ᱡᱚᱢᱚᱞᱤ ᱥᱚᱨᱮᱱ᱾ ᱟᱨ ᱪᱮᱫ ᱞᱮᱠᱟ ᱢᱮᱱᱟᱜ ᱯᱮᱭᱟ? ᱡᱷᱚᱛᱚ ᱱᱟᱯᱟᱭ ᱨᱮᱜᱮ ᱛᱚ, ᱡᱚᱢᱚᱞᱤ ᱥᱚᱨᱮᱱ? ᱨᱩᱢ ᱨᱮ, ᱟᱪᱪᱷᱟ, ᱨᱩᱢ ᱨᱮ᱾ ᱵᱟᱠᱷᱳᱞ ᱵᱞᱚᱜᱥ᱾ ᱫᱟᱠᱟ ᱩᱛᱩ ᱫᱚ ᱡᱚᱢ ᱦᱩᱭ ᱠᱟᱱᱟ ᱥᱮ ᱵᱟᱝ ᱪᱚᱸᱫᱟ ᱦᱩᱭ ᱠᱟᱱᱟ ᱛᱮᱦᱮᱧ ᱫᱚ? ᱠᱚᱢᱮᱱᱴ ᱛᱟᱵᱚ ᱯᱮ᱾ ᱱᱟᱯᱟᱭ ᱨᱮᱜᱮ, ᱟᱪᱪᱷᱟ, ᱱᱟᱯᱟᱭ ᱨᱮᱜᱮ ᱛᱟᱦᱮᱱ᱾ ᱟᱹᱵᱤᱱ ᱫᱚ ᱡᱚᱢᱚᱞᱤ ᱥᱚᱨᱮᱱ, ᱟᱹᱵᱤᱱᱟᱜ ᱢᱤᱫᱴᱟᱝ ᱧᱮᱞ ᱠᱮᱫ ᱛᱟᱹᱵᱤᱱᱟᱹᱧ, ᱞᱟᱭᱤᱵᱷ ᱛᱤᱱ ᱨᱮᱵᱤᱱ ᱦᱤᱡᱩᱜ ᱠᱟᱱᱟ ᱟᱹᱵᱤᱱ ᱫᱚ? ᱱᱳᱴᱤᱯᱷᱤᱠᱮᱥᱚᱱ ᱦᱚᱸ ᱵᱟᱝ ᱦᱮᱡ ᱟᱹᱧ ᱠᱟᱱᱟ, ᱤᱧ ᱪᱮᱫ ᱵᱮᱯᱟᱨ? ᱟᱹᱞᱤᱧ ᱜᱮ, ᱟᱹᱵᱤᱱ ᱜᱮ, ᱟᱪᱪᱷᱟ᱾ ᱟᱹᱞᱤᱧ ᱦᱚᱸ ᱱᱟᱯᱟᱭ ᱜᱮ ᱢᱮᱱᱟᱜ ᱞᱤᱧᱟ᱾ ᱥᱟᱱᱛᱟᱞᱤ ᱵᱤᱴᱩ ᱠᱤᱱ ᱫᱤᱫᱤ, ᱠᱚᱢᱮᱱᱴ ᱛᱟᱵᱚ ᱵᱤᱱ ᱞᱚᱜᱚᱱ ᱞᱚᱜᱚᱱ, ᱠᱟᱹᱴᱤᱡ ᱟᱹᱰᱤ ᱠᱷᱩᱥᱤ ᱨᱮᱱᱟᱜ ᱠᱷᱚᱵᱚᱨ ᱟᱨᱚ ᱟᱸᱡᱚᱢ ᱦᱚᱪᱚ ᱵᱤᱱ, ᱢᱟᱱᱮ ᱟᱸᱡᱚᱢ ᱦᱚᱪᱚ ᱞᱮᱯᱮ᱾ ᱦᱳᱭ, ᱯᱩᱨᱟᱹᱣᱮᱱᱟ᱾ ᱦᱮᱸ, ᱯᱩᱨᱟᱹᱣᱮᱱᱟ᱾ ᱚᱱᱟᱜᱤᱧ ᱞᱟᱹᱭᱮᱜᱼᱟ, ᱟᱹᱰᱤ ᱱᱟᱯᱟᱭ ᱠᱟᱛᱷᱟ, ᱟᱹᱰᱤ ᱨᱟᱹᱥᱠᱟᱹ ᱜᱮ ᱟᱹᱵᱤᱱᱟᱜ, ᱟᱨ ᱡᱟᱦᱟᱸᱭ ᱠᱚ ᱤᱧ ᱥᱟᱞᱟᱜ ᱢᱟᱱᱮ ᱴᱟᱪ ᱨᱮ ᱢᱮᱱᱟᱜ ᱠᱚᱣᱟ, ᱩᱱᱠᱩᱣᱟᱜ ᱢᱟᱱᱮ ᱱᱤᱝᱠᱟᱹᱢ ᱜᱨᱳ ᱟᱯ ᱦᱩᱭᱩᱜ ᱠᱟᱱᱟ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱢᱚᱱᱮ ᱦᱩᱭᱩᱜ ᱠᱟᱱᱟ ᱡᱮᱱᱚ ᱤᱧᱟᱹᱜ ᱜᱨᱳ ᱟᱯ ᱦᱩᱭᱩᱜ ᱠᱟᱱ ᱞᱮᱠᱟᱧ ᱵᱩᱡᱷᱟᱹᱣᱮᱜᱼᱟ᱾ ᱥᱟᱱᱰᱮ ᱫᱤᱱ, ᱥᱟᱱᱰᱮ ᱫᱤᱱ, ᱟᱪᱪᱷᱟ, ᱯᱨᱚᱛᱛᱮᱠ ᱥᱟᱱᱰᱮ ᱫᱤᱱ ᱛᱤᱨᱮᱵᱤᱱ ᱦᱤᱡᱩᱜ ᱠᱟᱱᱟ? ᱠᱟᱹᱴᱤᱡ ᱢᱟᱱᱮ ᱵᱟᱰᱟᱭ ᱦᱚᱪᱚᱧ ᱵᱤᱱ᱾ ᱟᱨ ᱡᱩᱫᱤ ᱥᱟᱱᱰᱮ ᱨᱮᱜᱮ ᱵᱤᱱ ᱠᱚᱨᱟᱣᱮᱫ ᱠᱷᱟᱱ, ᱵᱟᱠᱷᱳᱞ ᱵᱞᱚᱜᱥ, ᱠᱚᱢᱮᱱᱴ ᱛᱟᱵᱚ ᱵᱤᱱ᱾ ᱫᱟᱠᱟ ᱩᱛᱩ ᱠᱚᱵᱤᱱ ᱪᱚᱸᱫᱟ ᱠᱮᱜᱼᱟ ᱥᱮ ᱵᱟᱝᱟ? ᱥᱟᱱᱛᱟᱞᱤ ᱵᱤᱴᱩ ᱠᱤᱱ ᱫᱤᱫᱤ, ᱠᱚᱢᱮᱱᱴ ᱛᱟᱵᱚ ᱢᱮ᱾ ᱟᱹᱵᱤᱱᱟᱜ ᱴᱟᱨᱜᱮᱴ ᱯᱩᱨᱟᱹᱣ ᱦᱩᱭᱱᱟ? ᱟᱹᱞᱤᱧᱟᱜ ᱴᱟᱨᱜᱮᱴ ᱱᱤᱛ ᱦᱚᱸ ᱵᱟᱝ ᱯᱩᱨᱟᱹᱣ ᱦᱩᱭ ᱠᱟᱱᱟ, ᱨᱟᱥᱛᱟ ᱟᱹᱰᱤ ᱡᱷᱟᱹᱞ ᱜᱮᱭᱟ ᱱᱤᱛ ᱦᱚᱸ᱾ ᱡᱚᱢᱚᱞᱤ ᱥᱚᱨᱮᱱ ᱫᱤᱫᱤ, ᱱᱤᱛᱚᱜ ᱟᱹᱰᱤ ᱡᱷᱟᱹᱞ ᱨᱟᱥᱛᱟ ᱢᱮᱱᱟᱜᱼᱟ, ᱵᱟᱹᱞᱤᱧ ᱥᱮᱴᱮᱨ ᱫᱟᱲᱮᱭᱟᱜ ᱠᱟᱱᱟ ᱱᱤᱛ ᱦᱚᱸ, ᱟᱨ ᱴᱟᱭᱤᱢ ᱵᱟᱝ ᱧᱟᱢᱚᱜ ᱠᱟᱱᱟ ᱥᱮ ᱚᱱᱠᱟ᱾ ᱱᱚᱛᱮ ᱠᱚᱢᱮᱱᱴ ᱛᱟᱵᱚ ᱯᱮ᱾ ᱥᱟᱱᱛᱟᱞᱤ ᱵᱤᱴᱩ ᱠᱤᱱ ᱫᱤᱫᱤ, ᱱᱤᱭᱟᱹ ᱯᱚᱨ ᱫᱚ ᱱᱟᱜ ᱯᱟᱨᱴᱤ ᱮᱢᱚᱜ ᱢᱮ᱾ ᱥᱮᱞᱤᱵᱨᱮᱥᱚᱱ᱾ ᱪᱚᱸᱫᱟ ᱠᱟᱜᱼᱟ ᱞᱤᱧ᱾ ᱟᱪᱪᱷᱟ, ᱪᱚᱸᱫᱟ ᱠᱟᱜᱼᱟ ᱵᱤᱱ᱾ ᱟᱪᱪᱷᱟ᱾ ᱟᱪᱪᱷᱟ, ᱟᱹᱵᱤᱱ, ᱟᱵᱚ ᱟᱹᱛᱩ ᱫᱤᱥᱚᱢ ᱠᱚᱨᱮ ᱢᱟ ᱵᱟᱹᱧ ᱵᱟᱲᱟᱭᱟ, ᱵᱟᱠᱷᱳᱞ ᱵᱞᱚᱜᱥ, ᱟᱵᱚ ᱟᱹᱛᱩ ᱫᱤᱥᱚᱢ ᱠᱚᱨᱮ ᱢᱟ ᱩᱱᱠᱩ ᱥᱩᱠᱷᱟᱹ ᱨᱟᱯᱟᱜ ᱠᱚ, ᱩᱱᱠᱩ ᱠᱚ ᱧᱟᱢᱚᱜ ᱜᱮᱭᱟ ᱠᱚ᱾ ᱟᱨ ᱡᱟᱦᱟᱸ ᱨᱮᱵᱤᱱ ᱪᱟᱞᱟᱣ ᱟᱠᱟᱱ ᱫᱚ, ᱚᱸᱰᱮ ᱧᱟᱢᱚᱜ ᱜᱮᱭᱟ ᱠᱚ ᱥᱩᱠᱟᱹ ᱠᱚ? ᱱᱟᱥᱛᱟ ᱠᱚᱫᱚ ᱦᱩᱭᱱᱟ ᱥᱮ ᱵᱟᱝ? ᱟᱪᱪᱷᱟ, ᱱᱟᱥᱛᱟ ᱠᱚ, ᱦᱮᱸ, ᱥᱩᱫᱷᱩ ᱪᱟᱧ ᱧᱩ ᱠᱟᱜᱼᱟ᱾ ᱛᱮᱦᱮᱧ ᱫᱚ ᱢᱟᱱᱮ ᱵᱷᱟᱨᱤ ᱠᱤᱪᱷᱩ ᱡᱤᱱᱤᱥ ᱵᱟᱹᱧ ᱡᱚᱢ ᱠᱟᱜᱼᱟ, ᱪᱟ ᱧᱩ ᱠᱟᱛᱮ ᱜᱮ ᱟᱯᱮ ᱠᱚ ᱥᱟᱞᱟᱜ ᱨᱚᱯᱚᱲ ᱵᱟᱲᱟ ᱦᱩᱭᱩᱜ ᱠᱟᱱᱟ᱾ ᱡᱚᱢᱟᱞᱤ ᱥᱚᱨᱮᱱ, ᱟᱹᱵᱤᱱ ᱵᱤᱱ ᱡᱚᱢ ᱠᱮᱜᱼᱟ ᱥᱮ ᱵᱟᱝᱟ? ᱠᱚᱢᱮᱱᱴ ᱛᱟᱵᱚ ᱵᱤᱱ᱾ ᱱᱟᱥᱛᱟ ᱠᱚᱫᱚ ᱦᱩᱭᱱᱟ ᱥᱮ ᱵᱟᱝᱜᱮ? ᱟᱪᱪᱷᱟ, ᱱᱟᱥᱛᱟ ᱠᱚᱫᱚ ᱱᱤᱛ ᱦᱚᱸ ᱵᱟᱝ ᱦᱩᱭ ᱠᱟᱱᱟ᱾ ᱥᱩᱫᱷᱩ, ᱟᱪᱪᱷᱟ, ᱦᱳᱭ, ᱥᱟᱱᱛᱟᱞᱤ ᱵᱤᱭᱩᱴᱤ ᱠᱩᱭᱤᱱ ᱫᱤᱫᱤ ᱟᱨ ᱡᱚᱢᱟᱞᱤ ᱥᱚᱨᱮᱱ, ᱱᱤᱛ ᱦᱚᱸ ᱱᱟᱥᱛᱟ ᱫᱚ ᱵᱟᱝ ᱦᱩᱭ ᱠᱟᱱᱟ, ᱥᱩᱫᱷᱩ ᱪᱟ ᱧᱩ ᱠᱟᱛᱮ ᱜᱮ ᱟᱯᱮ ᱠᱚ ᱥᱟᱞᱟᱜ ᱤᱧ ᱨᱚᱯᱚᱲ ᱵᱟᱲᱟᱜ ᱠᱟᱱᱟ᱾ ᱵᱷᱟᱨᱤ ᱠᱤᱪᱷᱩ ᱡᱤᱱᱤᱥ ᱫᱚ ᱵᱟᱹᱧ ᱡᱚᱢ ᱟᱠᱟᱜᱼᱟ᱾ ᱦᱳᱭ ᱜᱮ᱾ ᱦᱮᱸ, ᱧᱟᱢᱚᱜ ᱜᱮᱭᱟ ᱠᱚ ᱚᱱᱛᱮ ᱨᱮ ᱥᱩᱠᱟᱹ ᱦᱚᱸ᱾ ᱵᱮᱝᱜᱟᱞᱩᱨᱩ ᱨᱮ ᱥᱩᱠᱟᱹ ᱠᱚ ᱧᱟᱢᱚᱜ ᱜᱮᱭᱟ? ᱠᱚᱢᱮᱱᱴ ᱛᱟᱵᱚ ᱵᱤᱱ᱾ ᱟᱨ ᱚᱱᱛᱮᱱᱟᱜ ᱡᱷᱚᱛᱚ ᱦᱚᱲ ᱜᱤᱧ ᱠᱩᱞᱤᱭᱮᱫ ᱯᱮᱭᱟ, ᱚᱱᱛᱮᱱᱟᱜ ᱚᱭᱮᱫᱟᱨ ᱫᱚ ᱪᱮᱫ ᱞᱮᱠᱟᱱ ᱜᱮᱭᱟ ᱟᱯᱮ ᱚᱱᱛᱮᱱᱟᱜ ᱫᱚ? ᱟᱞᱮ ᱱᱚᱛᱮ ᱢᱟ ᱤᱧ ᱦᱤᱞᱳᱜ ᱠᱷᱚᱱᱮ ᱫᱟᱜᱮᱜᱼᱟᱭ᱾ ᱱᱚᱜᱼᱚᱭ ᱡᱷᱤᱯᱤᱨ ᱡᱷᱤᱯᱤᱨ ᱨᱮᱜᱮ ᱮᱠᱵᱟᱨᱮ ᱢᱮᱱᱟᱜ ᱟᱹᱱᱤᱡ ᱱᱤᱛ ᱦᱚᱸ᱾ ᱚᱭᱮᱫᱟᱨ ᱵᱟᱝ ᱵᱷᱟᱹᱜᱤ ᱛᱮ, ᱚᱱᱟ ᱠᱷᱟᱹᱛᱤᱨ ᱞᱟᱭᱤᱵᱷ ᱥᱴᱨᱤᱢ ᱦᱚᱸ ᱵᱟᱹᱧ ᱠᱚᱨᱟᱣ ᱫᱟᱲᱮᱭᱟᱜ ᱠᱟᱱ ᱛᱟᱦᱮᱸᱫ ᱴᱷᱤᱠ ᱢᱚᱛᱚ᱾ ᱠᱚᱢᱮᱱᱴ ᱛᱟᱵᱚ ᱯᱮ᱾ ᱦᱳᱭ, ᱥᱟᱹᱨᱤ ᱩᱛᱟᱹᱨ᱾ ᱟᱪᱪᱷᱟ, ᱧᱟᱢᱚᱜ ᱜᱮᱭᱟ ᱠᱚ ᱛᱟᱦᱚᱞᱮ, ᱟᱹᱰᱤ ᱱᱟᱯᱟᱭ ᱠᱟᱛᱷᱟ᱾ ᱚᱱᱠᱟ ᱤᱧ ᱛᱚᱧ ᱵᱟᱰᱟᱭᱟ ᱡᱮ ᱵᱟᱭᱨᱮ, ᱢᱟᱱᱮ ᱚᱱᱛᱮ ᱨᱮᱫᱚ ᱵᱟᱠᱚ ᱧᱟᱢᱚᱜ ᱜᱮᱭᱟ ᱠᱚ ᱟᱨᱠᱤ᱾ ᱯᱩᱨᱟᱹ ᱫᱟᱜ ᱛᱮ ᱵᱤᱦᱟᱨ, ᱫᱟᱜ ᱫᱤᱱ ᱵᱟᱦᱟ᱾ ᱟᱪᱪᱷᱟ᱾ ᱦᱳᱭ, ᱟᱞᱮ ᱱᱚᱛᱮ ᱦᱚᱸ ᱫᱟᱜᱮᱜᱼᱟᱭ ᱪᱮᱫ ᱞᱮᱠᱟ ᱜᱮ᱾ ᱥᱟᱹᱜᱩᱱ ᱥᱮᱛᱟᱜ᱾ ᱟᱪᱪᱷᱟ, ᱥᱟᱱᱛᱟᱞᱤ ᱠᱚ ᱫᱤᱥᱚᱢ, ᱥᱟᱹᱜᱩᱱ ᱥᱮᱛᱟᱜ ᱤᱧᱟᱹᱜ ᱞᱟᱭᱤᱵᱷ ᱥᱴᱨᱤᱢ ᱨᱮ ᱟᱨ ᱥᱟᱹᱜᱩᱱ ᱡᱚᱦᱟᱨ᱾ ᱫᱟᱜᱮᱜᱼᱟᱭ, ᱟᱞᱮ ᱥᱮᱱ ᱦᱚᱸ ᱫᱟᱜᱮᱜᱼᱟᱭ, ᱪᱮᱫ ᱤᱧ ᱞᱟᱹᱭᱟ, ᱚᱵᱚᱥᱛᱟ ᱠᱷᱩᱵ ᱠᱷᱟᱨᱟᱯ ᱜᱮᱭᱟ᱾ ᱱᱚᱛᱮ ᱦᱚᱸ ᱚᱱᱠᱟ ᱜᱮ ᱫᱟᱜᱮᱜᱼᱟᱭ, ᱡᱷᱤᱯᱤᱨ ᱡᱷᱤᱯᱤᱨ᱾ ᱫᱟᱜ ᱠᱷᱟᱱ ᱠᱟᱹᱴᱤᱡ ᱡᱷᱚᱢ ᱡᱷᱚᱢ ᱫᱟᱜᱽ ᱢᱮ᱾ ᱠᱚᱢᱮᱱᱴ ᱛᱟᱵᱚ ᱯᱮ᱾ ᱵᱟᱠᱷᱳᱞ ᱵᱞᱚᱜᱥ, ᱠᱚᱢᱮᱱᱴ ᱛᱟᱵᱚ ᱵᱤᱱ᱾ ᱠᱚᱢᱮᱱᱴ ᱛᱟᱵᱚ ᱵᱤᱱ᱾ ᱡᱚᱢᱚᱞᱤ ᱥᱚᱨᱮᱱ, ᱠᱚᱢᱮᱱᱴ ᱛᱟᱵᱚ ᱵᱤᱱ᱾ ᱯᱩᱡᱟᱹ ᱠᱚ ᱪᱮᱫ ᱞᱮᱠᱟ ᱪᱟᱞᱟᱣᱮᱱᱟ, ᱥᱟᱱᱛᱟᱞᱤ ᱵᱤᱭᱩᱴᱤ ᱠᱩᱭᱤᱱ ᱫᱤᱫᱤ? ᱚᱱᱛᱮ ᱯᱩᱡᱟᱹ ᱠᱚ ᱪᱮᱫ ᱞᱮᱠᱟ ᱪᱟᱞᱟᱣᱮᱱᱟ, ᱜᱚᱱᱮᱥ ᱯᱩᱡᱟᱹ ᱟᱨ ᱠᱟᱨᱛᱤᱠ ᱯᱩᱡᱟᱹ? ᱵᱟᱠᱷᱳᱞ ᱵᱞᱚᱜᱥ, ᱠᱚᱢᱮᱱᱴ ᱛᱟᱵᱚ ᱵᱤᱱ᱾ ᱟᱹᱵᱤᱱᱟᱜ ᱯᱩᱡᱟᱹ ᱠᱚ ᱪᱮᱫ ᱞᱮᱠᱟ ᱠᱟᱴᱟᱣᱮᱱᱟ? ᱥᱟᱱᱛᱟᱞᱤ ᱠᱚ ᱫᱤᱥᱚᱢ, ᱠᱚᱢᱮᱱᱴ ᱛᱟᱵᱚ ᱵᱤᱱ᱾ ᱥᱟᱱᱛᱟᱞᱤ ᱠᱚ ᱫᱤᱥᱚᱢ, ᱠᱚᱢᱮᱱᱴ ᱛᱟᱵᱚ ᱵᱤᱱ᱾ ᱪᱮᱫ ᱞᱮᱠᱟ ᱢᱮᱱᱟᱜ ᱵᱤᱱᱟ? ᱟᱨ ᱯᱩᱡᱟᱹ ᱠᱚ ᱪᱮᱫ ᱞᱮᱠᱟ ᱵᱤᱱ ᱧᱮᱞ ᱵᱟᱲᱟ ᱠᱮᱜᱼᱟ? ᱪᱮᱫ ᱞᱮᱠᱟ ᱪᱟᱞᱟᱣᱮᱱ ᱛᱟᱵᱤᱱᱟ ᱫᱤᱱ ᱠᱚ? ᱟᱹᱞᱤᱧ ᱫᱚ ᱵᱮᱞᱟ ᱯᱩᱡᱟᱹ᱾ ᱟᱪᱪᱷᱟ, ᱵᱟᱝᱟ, ᱯᱩᱡᱟᱹ ᱫᱚ, ᱟᱪᱪᱷᱟ, ᱵᱟᱯᱮ ᱯᱩᱡᱟᱹᱭ ᱜᱮᱭᱟ? ᱟᱪᱪᱷᱟ, ᱢᱟᱱᱮ ᱵᱤᱥᱥᱚᱠᱚᱨᱢᱟ ᱯᱩᱡᱟᱹ ᱵᱟᱯᱮ ᱯᱩᱡᱟᱹᱭ ᱜᱮᱭᱟ ᱥᱮ ᱜᱚᱱᱮᱥ ᱯᱩᱡᱟᱹ ᱵᱟᱯᱮ ᱯᱩᱡᱟᱹᱭ ᱜᱮᱭᱟ? ᱥᱮ ᱚᱱᱛᱮ ᱵᱟᱠᱚ ᱢᱟᱱᱟᱣ ᱜᱮᱭᱟ ᱠᱚ? ᱤᱧ ᱫᱚ ᱯᱩᱡᱟᱹ ᱠᱟᱛᱷᱟ ᱫᱚ ᱵᱟᱹᱧ ᱞᱟᱹᱭᱮᱜᱼᱟ, ᱞᱟᱹᱭᱮᱜ ᱟᱹᱧ ᱡᱮ ᱚᱱᱛᱮ ᱠᱚ ᱢᱟᱱᱟᱣ ᱜᱮᱭᱟ ᱥᱮ ᱵᱟᱝᱟ, ᱪᱮᱫ ᱞᱮᱠᱟ? ᱟᱨ ᱪᱮᱫ ᱞᱮᱠᱟ ᱢᱟᱱᱟᱣ ᱠᱮᱜᱼᱟ ᱯᱮ ᱚᱱᱛᱮ ᱟᱨᱠᱤ? ᱚᱱᱛᱮ ᱨᱤᱱ ᱦᱚᱲ ᱠᱚ ᱢᱟᱱᱟᱣ ᱜᱮᱭᱟ ᱠᱚ ᱥᱮ ᱵᱟᱠᱚ ᱢᱟᱱᱟᱣ ᱜᱮᱭᱟ? ᱚᱱᱛᱮ ᱠᱚ ᱯᱩᱡᱟᱹ ᱦᱩᱭᱩᱜ ᱜᱮᱭᱟ ᱥᱮ ᱵᱟᱝᱟ? ᱤᱱᱟᱹᱜᱮ ᱟᱨᱠᱤ᱾ ᱠᱚᱢᱮᱱᱴ ᱛᱟᱵᱚ ᱵᱤᱱ᱾ ᱵᱟᱠᱷᱳᱞ ᱵᱞᱚᱜᱥ ᱞᱟᱭᱤᱵᱷ ᱨᱮ ᱡᱩᱫᱤ ᱢᱮᱱᱟᱜ ᱵᱤᱱᱟ, ᱠᱚᱢᱮᱱᱴ ᱛᱟᱵᱚ ᱵᱤᱱ, ᱵᱟᱹᱵᱤᱱ ᱞᱟᱹᱭ ᱞᱮᱜᱼᱟ᱾ ᱵᱤᱥᱥᱚᱠᱚᱨᱢᱟ ᱯᱩᱡᱟᱹ, ᱜᱚᱱᱮᱥ ᱯᱩᱡᱟᱹ, ᱠᱳᱱᱳ ᱦᱤ ᱱᱟᱦᱤ᱾ ᱟᱪᱪᱷᱟ, ᱵᱟᱯᱮ ᱢᱟᱱᱟᱣ ᱜᱮᱭᱟ ᱚᱱᱛᱮ ᱫᱚ? ᱟᱪᱪᱷᱟ, ᱟᱞᱮ ᱱᱚᱛᱮ ᱫᱚᱠᱚ ᱢᱟᱱᱟᱣ ᱜᱮᱭᱟ ᱠᱚ, ᱳᱭᱮᱥᱴ ᱵᱮᱝᱜᱚᱞ ᱨᱮᱫᱚ᱾ ᱳᱭᱮᱥᱴ ᱵᱮᱝᱜᱚᱞ ᱨᱮᱫᱚ ᱱᱚᱰᱮ ᱫᱚ ᱡᱟᱹᱥᱛᱤ ᱢᱟᱱᱮ ᱫᱩᱨᱜᱟᱹ ᱯᱩᱡᱟᱹ, ᱛᱟᱨᱯᱚᱨ ᱱᱤᱭᱟᱹ ᱠᱚ ᱡᱟᱦᱟᱸ ᱟᱨᱠᱤ ᱢᱮᱱᱟᱜᱼᱟ, ᱳᱭᱮᱥᱴ ᱵᱮᱝᱜᱚᱞ ᱨᱮᱢᱟ ᱡᱟᱹᱥᱛᱤ ᱵᱟᱝᱜᱟᱞ ᱜᱮᱠᱚ ᱛᱟᱦᱮᱱᱟ᱾ ᱚᱱᱟ ᱠᱷᱟᱹᱛᱤᱨ ᱱᱚᱛᱮᱱᱟᱜ ᱯᱩᱡᱟᱹ ᱫᱚ ᱠᱟᱹᱴᱤᱡ ᱦᱩᱭᱩᱜ ᱜᱮᱭᱟ ᱳᱭᱮᱥᱴ ᱵᱮᱝᱜᱚᱞ ᱥᱮᱱ ᱫᱚ᱾ ᱠᱚᱢᱮᱱᱴ ᱛᱟᱵᱚ ᱯᱮ᱾ ᱥᱟᱱᱛᱟᱞᱤ ᱠᱚ ᱫᱤᱥᱚᱢ, ᱠᱚᱢᱮᱱᱴ ᱛᱟᱵᱚ ᱵᱤᱱ, ᱞᱟᱭᱤᱵᱷ ᱨᱮ ᱡᱩᱫᱤ ᱢᱮᱱᱟᱜ ᱵᱤᱱᱟ᱾ ᱟᱞᱚᱵᱤᱱ ᱛᱷᱤᱨ ᱛᱷᱟᱨ ᱠᱚᱜᱼᱟ ᱟᱨ ᱟᱞᱚᱯᱮ ᱠᱚᱭᱚᱜ ᱫᱚᱦᱚ ᱠᱟᱹᱧᱟ᱾ ᱞᱟᱹᱭ ᱛᱟᱵᱚ ᱯᱮ, ᱵᱟᱯᱮ ᱞᱟᱹᱭ ᱞᱮᱱᱠᱷᱟᱱ ᱫᱚ ᱪᱮᱫ ᱦᱚᱸ ᱵᱟᱝ ᱦᱩᱭᱩᱜᱼᱟ᱾ ᱞᱟᱹᱭ ᱛᱟᱵᱚ ᱯᱮ, ᱠᱚᱢᱮᱱᱴ ᱛᱟᱵᱚ ᱯᱮ ᱠᱟᱹᱡ᱾ ᱟᱯᱮ ᱠᱚ ᱥᱟᱞᱟᱜ ᱛᱮᱦᱮᱧ ᱨᱚᱯᱚᱲ ᱵᱟᱲᱟᱜ ᱠᱟᱹᱱᱟᱹᱧ, ᱟᱨᱚ ᱛᱤᱥᱚᱜ ᱞᱟᱭᱤᱵᱷ ᱨᱤᱧ ᱦᱤᱡᱩᱜᱼᱟ ᱵᱟᱹᱧ ᱞᱟᱹᱭ ᱫᱟᱲᱮᱭᱟᱜ ᱠᱟᱱᱟ᱾ ᱡᱟᱦᱟᱸ ᱮᱢ ᱞᱚ ᱨᱟᱦᱤ ᱦᱮ, ᱤᱫᱷᱟᱨ ᱢᱩᱥᱞᱤᱢ ᱡᱟᱫᱟ ᱦᱮ᱾ ᱟᱪᱪᱷᱟ, ᱚ, ᱚᱸᱰᱮ ᱫᱚ ᱢᱩᱥᱞᱤᱢ ᱡᱟᱹᱥᱛᱤ ᱢᱮᱱᱟᱜ ᱠᱚᱣᱟ᱾ ᱟᱪᱪᱷᱟ, ᱢᱩᱥᱞᱤᱢ ᱡᱩᱫᱤ ᱢᱮᱱᱟᱜ ᱠᱚᱣᱟ, ᱚᱱᱛᱮ ᱨᱮ ᱛᱟᱯᱟᱢ ᱠᱚ ᱦᱩᱭᱩᱜ ᱜᱮᱭᱟ ᱥᱮ ᱵᱟᱝᱟ? ᱡᱚᱢᱟᱞᱤ ᱥᱚᱨᱮᱱ, ᱚᱱᱛᱮ ᱢᱩᱥᱞᱤᱢ ᱡᱟᱹᱥᱛᱤ ᱢᱮᱱᱟᱜ ᱠᱚᱣᱟ, ᱛᱟᱯᱟᱢ ᱠᱚ ᱦᱩᱭᱩᱜ ᱜᱮᱭᱟ ᱥᱮ ᱵᱟᱝᱟ? ᱟᱹᱰᱤ ᱠᱷᱟᱛᱟᱨᱱᱟᱠ ᱛᱟᱯᱟᱢ ᱮᱠᱵᱟᱨᱮ᱾ ᱛᱟᱯᱟᱢ ᱜᱮᱭᱟ ᱠᱚ ᱟᱞᱮ ᱱᱚᱛᱮ ᱦᱚᱸ ᱢᱤᱫ ᱢᱤᱫᱴᱟᱝ ᱫᱚ᱾ ᱠᱚᱢᱮᱱᱴ ᱛᱟᱵᱚ ᱯᱮ᱾ नहीं, नहीं होता है। ᱟᱪᱪᱷᱟ, ᱟᱞᱮ ᱥᱮᱱ ᱫᱚ ᱦᱩᱭᱩᱜ ᱜᱮᱭᱟ ᱚᱱᱠᱟ ᱛᱟᱯᱟᱢ ᱠᱚᱦᱚᱸ ᱢᱤᱫᱴᱮᱱ ᱡᱟᱭᱜᱟ ᱨᱮᱫᱚ, ᱢᱟᱱᱮ ᱛᱩᱲᱩᱠ ᱮᱞᱟᱠᱟ ᱮᱞᱟᱠᱟ ᱟᱨᱠᱤ, ᱚᱱᱟ ᱠᱚ ᱡᱟᱭᱜᱟ ᱨᱮ᱾ ᱵᱟᱠᱷᱳᱞ ᱵᱞᱚᱜᱥ ᱞᱟᱭᱤᱵᱷ ᱨᱮ ᱡᱩᱫᱤ ᱢᱮᱱᱟᱜ ᱵᱤᱱᱟ, ᱠᱚᱢᱮᱱᱴ ᱛᱟᱵᱚ ᱵᱤᱱ᱾ ᱥᱟᱱᱛᱟᱞᱤ ᱵᱤᱭᱩᱴᱤ ᱠᱩᱭᱤᱱ ᱫᱤᱫᱤ, ᱠᱚᱢᱮᱱᱴ ᱛᱟᱵᱚ ᱵᱤᱱ᱾ ᱫᱟᱜ कभी कभी जो जाता है जो। कभी कभी ज्यादा हो जाता, सब साथ में रैली सब होता है, तब हो जाता है हिंदू और मुस्लिम में। ᱦᱮᱸ, ᱛᱟᱯᱟᱢ ᱜᱮᱭᱟ ᱠᱚ ᱫᱚᱢᱮ ᱜᱮ, ᱨᱮᱞᱤ ᱩᱰᱩᱠ ᱞᱮᱱᱟ᱾ Good morning. Good morning ᱫᱟᱫᱟ, ᱥᱟᱹᱜᱩᱱ ᱥᱮᱛᱟᱜ ᱤᱧᱟᱹᱜ ᱞᱟᱭᱤᱵᱷ ᱥᱴᱨᱤᱢ ᱨᱮ᱾ ᱩᱱᱟᱹᱜ ᱫᱤᱱ ᱯᱚᱨ ᱢᱤᱫᱴᱟᱝ ᱦᱚᱸ ᱵᱷᱤᱰᱤᱭᱳ ᱵᱟᱢ ᱧᱮᱞ ᱟᱠᱟᱫ ᱛᱤᱧᱟ, ᱯᱨᱚᱛᱷᱚᱢᱚᱛᱚ ᱠᱟᱛᱷᱟ᱾ ᱦᱚᱞᱟ ᱢᱟᱫᱷᱮᱨ ᱥᱮ ᱛᱤᱥᱚᱜ ᱪᱚᱢ ᱢᱤᱛᱟᱹᱧ ᱠᱟᱱᱟ᱾ ᱩᱱᱟᱹᱜ ᱫᱤᱱ ᱫᱚ ᱪᱤᱠᱟᱹᱭᱮᱫ ᱛᱟᱦᱮᱸᱫ ᱫᱟᱫᱟ? ᱵᱟᱠᱷᱳᱞ ᱵᱞᱚᱜᱥ, ᱟᱹᱞᱤᱧ ᱢᱟ ᱫᱟᱠᱟ ᱞᱤᱧ ᱞᱟᱫᱮ ᱦᱚᱪᱚ᱾ ᱟᱪᱪᱷᱟ, ᱡᱟᱞᱟᱫ ᱦᱚᱪᱚ ᱠᱮᱫ ᱵᱤᱱ᱾ ᱟᱪᱪᱷᱟ, ᱟᱹᱵᱤᱱ ᱠᱚᱣᱟᱜ ᱛᱮᱜᱮ᱾ ᱟᱪᱪᱷᱟ, ᱵᱟᱝᱟ, ᱤᱭᱟᱹᱭ ᱛᱟᱵᱚ ᱵᱤᱱ, ᱟᱞᱚᱵᱤᱱ, ᱫᱟᱜ ᱫᱩᱞᱟᱜ ᱵᱤᱱ, ᱫᱟᱜ ᱫᱩᱞᱟ ᱠᱟᱛᱮ ᱤᱭᱟᱹᱭ ᱵᱤᱱ, ᱫᱟᱜ ᱢᱟᱹᱰᱤ ᱠᱟᱜ ᱵᱤᱱ᱾ ᱞᱟᱛᱟᱨ ᱨᱮ ᱵᱟᱹᱭᱥᱟᱹᱣ ᱠᱟᱱᱟ ᱛᱚ, ᱵᱟᱠᱷᱟᱱ ᱫᱚ आईडी थोड़ा लॉग आउट कर रही। ᱛᱚ ᱚᱱᱟ ᱠᱷᱟᱹᱛᱤᱨ ᱢᱤᱫᱴᱟᱝ ᱵᱷᱤᱰᱤᱭᱳ ᱦᱚᱸ ᱵᱟᱢ ᱧᱮᱞ ᱫᱟᱲᱮ ᱟᱠᱟᱫ ᱛᱤᱧᱟ᱾ ᱛᱤᱱᱟᱹᱜ ᱜᱟᱱ ᱵᱷᱤᱰᱤᱭᱳᱧ ᱟᱲᱟᱜ ᱠᱮᱜᱼᱟ, ᱥᱚᱨᱴ, ᱞᱚᱝ, ᱵᱟᱢ ᱧᱮᱞ ᱞᱮᱜᱼᱟ, ᱠᱚᱢᱮᱱᱴ ᱦᱚᱸ ᱵᱟᱝ ᱦᱮᱡ ᱞᱮᱱᱟ᱾ ᱤᱧ ᱡᱮᱧ ᱞᱟᱹᱭᱮᱜᱼᱟ ᱡᱮ ᱫᱟᱫᱟ ᱫᱚ ᱢᱤᱫᱴᱟᱝ ᱦᱚᱸ ᱵᱷᱤᱰᱤᱭᱳ ᱦᱚᱸ ᱵᱟᱭ ᱠᱚᱢᱮᱱᱴ ᱞᱮᱜᱼᱟᱭ᱾ ᱪᱮᱫ ᱞᱮᱠᱟ ᱢᱮᱱᱟᱢᱟ ᱫᱟᱫᱟ ᱱᱤᱛᱚᱜ ᱞᱟᱹᱭ ᱢᱮ? ᱵᱟᱠᱷᱳᱞ ᱵᱞᱚᱜᱥ, ᱫᱟᱜ ᱢᱟᱹᱰᱤ ᱠᱟᱜ ᱵᱤᱱ ᱵᱟᱠᱷᱟᱱ ᱫᱚ᱾ ᱞᱟᱛᱟᱨ ᱨᱮ ᱵᱟᱹᱭᱥᱟᱹᱣ ᱞᱮᱱᱠᱷᱟᱱ ᱟᱹᱲᱤᱥ ᱜᱮ ᱵᱩᱡᱷᱟᱹᱜᱼᱟ, ᱫᱟᱠᱟ ᱡᱚᱢ ᱦᱚᱸ ᱡᱟᱞᱟᱫ ᱞᱮᱱᱠᱷᱟᱱ᱾ ᱡᱚᱢᱚᱞᱤ ᱥᱚᱨᱮᱱ, ᱠᱚᱢᱮᱱᱴ ᱛᱟᱵᱚ ᱵᱤᱱ᱾ ᱡᱚᱢᱚᱞᱤ ᱥᱚᱨᱮᱱ, ᱟᱹᱵᱤᱱᱤᱡ ᱦᱟᱥᱵᱮᱱᱰ ᱫᱚ ᱪᱮᱫ ᱠᱟᱹᱢᱤᱭ ᱜᱮᱭᱟᱭ? ᱱᱟᱯᱟᱭ ᱜᱮ, ᱚᱨ ᱟᱢ ᱫᱚ ᱪᱮᱫ ᱞᱮᱠᱟ? ᱦᱮᱸ ᱫᱟᱫᱟ, ᱤᱧ ᱦᱚᱸ ᱱᱟᱯᱟᱭ ᱨᱮᱜᱮ ᱢᱤᱱᱟᱹᱧᱟ ᱢᱚᱴᱟᱢᱩᱴᱤ ᱱᱤᱛᱚᱜ᱾ ᱟᱨ ᱱᱚᱛᱮᱱᱟᱜ ᱚᱵᱚᱥᱛᱟ ᱢᱟ ᱠᱷᱩᱵ ᱮᱠᱴᱟ ᱵᱟᱝ ᱵᱷᱟᱹᱜᱤᱭᱟ, ᱫᱟᱜᱮᱜᱼᱟᱭ᱾ ᱡᱚᱢᱚᱞᱤ ᱥᱚᱨᱮᱱ, ᱠᱚᱢᱮᱱᱴ ᱛᱟᱵᱚ ᱵᱤᱱ᱾ ᱟᱨ ᱚᱠᱟᱭᱮᱱᱟ ᱵᱤᱱ? ᱱᱩᱠᱤᱱ ᱫᱚ ᱚᱴᱟᱝ ᱮᱱᱟ ᱠᱤᱱ ᱥᱮ ᱪᱮᱫ? ᱥᱟᱱᱛᱟᱞᱤ ᱠᱚ ᱫᱤᱥᱚᱢ᱾ ᱠᱚᱢᱮᱱᱴ ᱛᱟᱵᱚ ᱯᱮ᱾ ᱱᱚᱛᱮ ᱦᱚᱸ ᱯᱩᱨᱟᱹ ᱫᱟᱜ, ᱫᱟᱜ᱾ ᱚ, ᱚᱱᱛᱮ ᱦᱚᱸ᱾ ᱱᱚᱛᱮ ᱦᱚᱸ ᱤᱱᱠᱟᱹ ᱜᱮ ᱫᱟᱜᱮᱜᱼᱟᱭ, ᱡᱷᱤᱯᱤᱨ ᱡᱷᱤᱯᱤᱨ᱾ ᱵᱟᱠᱷᱟᱱ ᱫᱚ ᱫᱟᱜᱽ ᱢᱮ ᱵᱷᱟᱹᱜᱤ ᱴᱷᱤᱠ, ᱥᱤᱛᱩᱝ ᱦᱚᱸ ᱵᱟᱭ ᱥᱤᱛᱩᱝ ᱮᱜᱼᱟ᱾ ᱛᱮᱦᱮᱧ ᱜᱮ ᱠᱟᱹᱡ ᱪᱩᱞᱩᱝ ᱮ ᱥᱤᱛᱩᱝ ᱜᱚᱫᱮᱜᱼᱟᱭ, ᱵᱟᱠᱷᱟᱱ ᱫᱚ ᱦᱚᱞᱟ ᱢᱟᱫᱷᱮᱨ ᱠᱷᱚᱱ ᱫᱚ ᱢᱟᱱᱮ ᱟᱥᱟᱲ ᱵᱚᱸᱜᱟ ᱪᱟᱵᱟᱭᱮᱱᱟ, ᱟᱨᱚ ᱱᱤᱛᱚᱜ ᱫᱟᱜ᱾ ᱩᱯᱷ᱾ ᱴᱟᱭᱤᱢ ᱯᱷᱤᱨ ᱪᱮᱧᱡᱽ ᱠᱮᱫᱟᱢ? ᱦᱮᱸ ᱫᱟᱫᱟ, ᱴᱟᱭᱤᱢ ᱟᱨᱚᱧ ᱪᱮᱧᱡᱽ ᱠᱮᱜᱼᱟ᱾ ᱠᱤᱪᱷᱩ ᱵᱷᱤᱭᱩᱣᱟᱨᱥ ᱠᱚ ᱢᱮᱱᱟᱜ ᱠᱚᱣᱟ ᱡᱮ ᱛᱳᱢᱟᱨ ᱠᱟᱹᱴᱤᱡ ᱢᱟᱲᱟᱝ ᱠᱷᱚᱱ ᱮᱰᱵᱷᱟᱱᱥ ᱨᱮᱠᱚ ᱦᱤᱡᱩᱜᱼᱟ, 8ᱴᱟ ᱨᱮ ᱟᱨᱠᱤ, ᱢᱟᱲᱟᱝ ᱟᱜ ᱴᱟᱭᱤᱢ ᱜᱮᱠᱚ ᱯᱷᱚᱞᱳᱭᱮᱫᱼᱟ ᱠᱚ, ᱠᱤᱪᱷᱩ ᱢᱮᱱᱟᱜ ᱠᱚᱣᱟ᱾ ᱵᱟᱭ᱾ ᱩᱛᱟᱹᱨ ᱮᱱ ᱫᱚ᱾ ᱵᱟᱝ, ᱵᱟᱝᱟ, ᱩᱱᱟᱹᱜ ᱫᱚ ᱵᱟᱝ ᱨᱚᱸᱜᱚ ᱩᱛᱟᱹᱨ ᱟᱠᱟᱱᱟ᱾ ᱤᱭᱟᱹᱭ ᱵᱤᱱ, ᱫᱟᱜ ᱫᱩᱞᱟᱜ ᱵᱤᱱ ᱥᱮ᱾ ᱵᱟᱠᱷᱳᱞ ᱵᱞᱚᱜᱥ, ᱵᱟᱝ, ᱫᱟᱜ ᱫᱩᱞᱟᱜ ᱵᱤᱱ, ᱴᱷᱤᱠᱚᱜᱼᱟ ᱱᱟᱜ᱾ ᱞᱟᱛᱟᱨ ᱨᱮᱱᱟᱜ ᱛᱟᱹᱦᱩ ᱵᱤᱱ, ᱢᱟᱱᱮ, ᱛᱤᱱᱟᱹᱜ ᱵᱤᱱ ᱜᱷᱟᱱᱴᱟᱭᱟ, ᱞᱟᱛᱟᱨ ᱨᱮᱱᱟᱜ ᱩᱱᱟᱹᱜ ᱜᱮ ᱱᱟᱜ ᱛᱟᱹᱦᱩ ᱟᱨᱚ ᱥᱚ ᱨᱟᱠᱟᱵᱼᱟ᱾ ᱡᱟᱹᱥᱛᱤ ᱟᱞᱚᱵᱤᱱ ᱜᱷᱟᱱᱴᱟᱭᱟ ᱞᱟᱛᱟᱨ ᱨᱮᱱᱟᱜ᱾ ᱚᱱᱟ ᱞᱟᱛᱟᱨ ᱨᱮᱱᱟᱜ ᱵᱤᱱ ᱪᱷᱟᱲᱟ ᱟᱠᱟᱫ ᱠᱷᱟᱱ ᱜᱮ ᱟᱫᱚ ᱵᱮᱥ, ᱡᱚᱢ ᱦᱚᱸ ᱟᱫᱚ ᱵᱷᱟᱹᱜᱤ ᱵᱟᱝ ᱵᱩᱡᱷᱟᱹᱜᱼᱟ ᱱᱟᱜ᱾ ᱟᱨᱚ ᱛᱟᱹᱦᱩ ᱨᱚᱸᱜᱚ ᱨᱚᱸᱜᱚ ᱜᱮ ᱵᱩᱡᱷᱟᱹᱜᱼᱟ᱾ ᱡᱚᱢ, ᱦᱮᱸ ᱫᱟᱫᱟ, ᱡᱮ ᱛᱳᱢᱟᱨ ᱥᱮᱛᱟᱜ ᱵᱮᱲᱟ ᱥᱩᱫᱷᱩ ᱪᱟ ᱧᱩ ᱠᱟᱛᱮ ᱜᱮ ᱟᱯᱮ ᱠᱚ ᱥᱟᱞᱟᱜ ᱨᱚᱯᱚᱲ ᱵᱟᱲᱟ ᱦᱩᱭᱩᱜ ᱠᱟᱱᱟ᱾ ᱟᱨ ᱵᱷᱟᱨᱤ ᱠᱤᱪᱷᱩ ᱱᱟᱥᱛᱟ ᱫᱚ ᱵᱟᱹᱧ ᱡᱚᱢ ᱟᱠᱟᱫᱼᱟ ᱱᱤᱛ ᱦᱚᱸ᱾ ᱟᱢᱮᱢ ᱡᱚᱢ ᱠᱮᱫᱟ ᱫᱟᱫᱟ? ᱪᱮᱫ ᱠᱚᱢ ᱡᱚᱢ ᱵᱟᱲᱟ ᱠᱮᱫ? ᱪᱮᱫ ᱦᱚᱸ ᱵᱟᱹᱧ ᱡᱚᱢ ᱟᱠᱟᱫᱼᱟ, ᱪᱟ ᱥᱩᱫᱷᱩᱧ ᱧᱩ ᱟᱠᱟᱫᱼᱟ, ᱪᱟ ᱧᱩ ᱠᱟᱛᱮ ᱜᱤᱧ ᱤᱭᱟᱹ ᱠᱟᱜᱼᱟ᱾ ᱦᱟ, ᱦᱟ, ᱦᱟ᱾ ᱟᱹᱵᱤᱱ ᱫᱚ ᱱᱟᱥᱮ ᱠᱚᱢᱮᱰᱤᱭᱟᱱ᱾ ᱦᱳᱭ, ᱡᱚᱢ ᱠᱮᱜᱼᱟᱢ᱾ ᱪᱮᱫ ᱡᱚᱢ ᱠᱮᱜᱼᱟᱢ ᱫᱟᱫᱟ? ᱦᱟ, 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 ᱟᱹᱵᱤᱱ ᱫᱚ ᱱᱟᱥᱮ ᱠᱚᱢᱮᱰᱤᱭᱟᱱ ᱫᱷᱟᱨᱟ ᱜᱮ ᱵᱤᱱ ᱞᱟᱹᱭ ᱫᱚ᱾ ᱵᱟᱝᱟ, ᱠᱚᱢᱮᱰᱤᱭᱟᱱ ᱫᱚ ᱵᱟᱝ ᱜᱮ᱾ ᱢᱚᱱᱮᱭᱮᱫᱼᱟ ᱵᱤᱱ ᱠᱚᱢᱮᱰᱤᱭᱟᱱ ᱫᱚ ᱵᱟᱝ ᱜᱮ, ᱚᱱᱟ ᱠᱟᱛᱷᱟᱧ ᱞᱟᱹᱭ ᱠᱮᱜᱼᱟ ᱟᱨᱠᱤ ᱤᱧ ᱫᱚ᱾ ᱵᱟᱠᱷᱟᱱ ᱫᱚ ᱡᱚᱢ ᱦᱚᱸ ᱵᱟᱝ ᱥᱤᱵᱤᱞᱟ ᱱᱟᱜ᱾ ᱟᱨ ᱠᱚᱢᱮᱱᱴ ᱛᱟᱵᱚ ᱯᱮ, ᱟᱞᱚ ᱯᱮ ᱠᱚᱭᱚᱜ ᱫᱚᱦᱚ ᱠᱟᱹᱧᱟ᱾ ᱥᱟᱱᱛᱟᱞᱤ ᱠᱚ ᱫᱤᱥᱚᱢ, ᱟᱹᱵᱤᱱ ᱫᱚᱵᱤᱱ ᱡᱚᱢ ᱠᱮᱜᱼᱟ ᱥᱮ ᱵᱟᱝᱟ? ᱡᱟᱦᱟᱱᱟᱜ ᱚᱞ᱾ बादाम। चना और बादाम। ᱪᱟᱱᱟ ᱟᱨ ᱵᱟᱫᱟᱢ᱾ ᱞᱚᱦᱚᱫ ᱠᱟᱛᱮ ᱡᱚᱢ ᱠᱮᱜ ᱟᱢ ᱥᱮ ᱫᱟᱫᱟ, ᱵᱷᱟᱡᱟ ᱠᱟᱛᱮ ᱮᱢ ᱡᱚᱢ ᱠᱮᱜᱼᱟ ᱥᱩᱱᱩᱢ ᱨᱮ? ᱟᱹᱵᱤᱱᱟᱜ ᱟᱹᱰᱤ ᱱᱟᱯᱟᱭ ᱥᱚᱨᱴ ᱵᱷᱤᱰᱤᱭᱳ ᱠᱚ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ ᱜᱮ ᱡᱚᱢᱟᱞᱤ ᱥᱚᱨᱮᱱ᱾ ᱪᱮᱥᱴᱟᱭᱮᱫᱼᱟ ᱞᱤᱧ ᱡᱟᱛᱮ ᱟᱨᱚ ᱵᱷᱟᱜᱮ ᱦᱩᱭᱩᱜ ᱛᱟᱹᱞᱤᱧ ᱢᱟ, ᱠᱤᱱᱛᱩ ᱫᱟᱜᱮᱜᱼᱟᱭ ᱛᱮᱦᱮᱧ ᱜᱟᱯᱟ, ᱵᱤᱨᱚᱠᱛᱚ ᱜᱮᱞᱤᱧ ᱵᱩᱡᱷᱟᱹᱣᱮᱫᱼᱟ, ᱢᱤᱫᱴᱟᱝ ᱦᱚᱸ ᱥᱚᱨᱴ ᱵᱟᱹᱞᱤᱧ ᱥᱩᱴ ᱟᱠᱟᱫᱼᱟ, ᱚᱱᱟ ᱠᱷᱟᱹᱛᱤᱨ ᱛᱩᱸᱜᱩ ᱛᱩᱸᱜᱩ ᱜᱮ ᱟᱯᱮ ᱠᱚ ᱥᱟᱞᱟᱜ ᱞᱤᱯ ᱥᱤᱝ ᱜᱮ ᱮᱢ ᱵᱟᱲᱟ ᱦᱩᱭᱩᱜ ᱠᱟᱱᱟ᱾ ᱞᱚᱞᱚ ᱠᱟᱛᱮ, ᱟᱪᱪᱷᱟ, ᱞᱚᱞᱚ ᱠᱟᱛᱮ᱾ ᱚᱱᱟ ᱦᱚᱸ ᱟᱹᱰᱤ ᱥᱤᱵᱤᱞ ᱜᱮ ᱵᱩᱡᱷᱟᱹᱜᱼᱟ, ᱪᱷᱚᱞᱟ ᱟᱨ ᱵᱟᱫᱟᱢ ᱫᱚ᱾ ᱠᱚᱢᱮᱱᱴ ᱛᱟᱵᱚ ᱵᱤᱱ᱾ ᱥᱟᱱᱛᱟᱞᱤ ᱠᱚ ᱫᱤᱥᱚᱢ, ᱠᱚᱢᱮᱱᱴ ᱛᱟᱵᱚ ᱵᱤᱱ ᱡᱩᱫᱤ ᱞᱟᱭᱤᱵᱷ ᱨᱮ ᱢᱮᱱᱟᱜ ᱵᱤᱱ ᱠᱷᱟᱱᱮ, ᱟᱞᱚᱵᱤᱱ ᱠᱚᱭᱚᱜ ᱫᱚᱦᱚ ᱠᱟᱹᱧᱟ᱾ ᱵᱟᱫ ᱵᱟᱹᱠᱤ ᱡᱟᱦᱟᱸᱭ ᱤᱧ ᱨᱮᱱ ᱯᱷᱨᱮᱱᱰ ᱠᱚ ᱢᱮᱱᱟᱜ ᱯᱮᱭᱟ, ᱞᱚᱜᱚᱱ ᱞᱚᱜᱚᱱ ᱦᱤᱡᱩᱜ ᱛᱟᱵᱚᱱ ᱯᱮ ᱤᱧᱟᱹᱜ ᱞᱟᱭᱤᱵᱷ ᱥᱴᱨᱤᱢ ᱨᱮ᱾ ᱟᱯᱮ ᱠᱚ ᱥᱟᱞᱟᱜ ᱛᱮᱦᱮᱧᱤᱧ ᱨᱚᱯᱚᱲ ᱵᱟᱲᱟᱜᱼᱟ᱾ ᱟᱨᱚ ᱛᱤᱥᱚᱜ ᱞᱟᱭᱤᱵᱷ ᱨᱤᱧ ᱦᱤᱡᱩᱜᱼᱟ ᱵᱟᱹᱧ ᱞᱟᱹᱭ ᱫᱟᱲᱮᱭᱟᱜ ᱠᱟᱱᱟ, ᱡᱮᱦᱮᱛᱩ ᱛᱮᱦᱮᱧ ᱜᱮ ᱱᱟᱜ ᱨᱤᱪᱟᱨᱡᱽ ᱟᱨᱚ ᱪᱟᱵᱟᱜ ᱛᱤᱧᱟ᱾ ᱵᱟᱠᱷᱳᱞ ᱵᱞᱚᱜᱥ, ᱟᱪᱪᱷᱟ, ᱤᱭᱩᱴᱤᱭᱩᱵ, ᱞᱟᱵᱷ ᱞᱟᱵᱷ ᱞᱟᱵᱷ, ᱟᱪᱪᱷᱟ᱾ ᱟᱹᱰᱤ ᱟᱹᱰᱤ ᱥᱟᱨᱦᱟᱣ ᱜᱮ ᱵᱟᱠᱷᱳᱞ ᱵᱞᱚᱜᱥ, ᱠᱚᱢᱮᱱᱴ ᱛᱟᱵᱚ ᱵᱤᱱ᱾ ᱠᱚᱢᱮᱱᱴ ᱛᱟᱵᱚ ᱵᱤᱱ᱾ ᱡᱚᱢᱟᱞᱤ ᱥᱚᱨᱮᱱ, ᱵᱟᱹᱵᱤᱱ ᱞᱟᱹᱭ ᱞᱮᱜᱼᱟ ᱟᱹᱵᱤᱱ, ᱟᱹᱵᱤᱱᱟᱜ, ᱢᱟᱱᱮ, ᱟᱹᱵᱤᱱᱤᱡ, ᱢᱟᱱᱮ, ᱦᱟᱥᱵᱮᱱᱰ ᱪᱮᱫ ᱮ ᱠᱟᱹᱢᱤ ᱜᱮᱭᱟᱭ? ᱞᱟᱭᱤᱵᱷ ᱨᱮ ᱡᱩᱫᱤ ᱢᱮᱱᱟᱜ ᱵᱤᱱᱟ, ᱠᱚᱢᱮᱱᱴ ᱛᱟᱵᱚ ᱵᱤᱱ, ᱠᱩᱞᱤ ᱠᱮᱫ ᱵᱤᱱᱟᱹᱧ, ᱵᱟᱹᱵᱤᱱ ᱞᱟᱹᱭ ᱟᱹᱫᱤᱧᱟ᱾ ᱵᱟᱠᱷᱳᱞ ᱵᱞᱚᱜᱥ, ᱠᱚᱢᱮᱱᱴ ᱛᱟᱵᱚ ᱵᱤᱱ᱾ ᱫᱟᱫᱟ, ᱵᱷᱩᱴᱴᱟ ᱫᱚᱢ ᱡᱚᱢ ᱪᱟᱵᱟ ᱠᱮᱜᱼᱟ ᱥᱮᱢ ᱫᱚᱦᱚ ᱟᱠᱟᱜᱼᱟ? ᱡᱚᱱᱚᱲᱟ, ᱡᱚᱱᱚᱲᱟ ᱟᱨᱠᱤ, ᱯᱚᱯᱠᱚᱨᱱ᱾ ᱠᱚᱢᱮᱱᱴ ᱛᱟᱵᱚ ᱯᱮ᱾ ᱡᱚᱢᱟᱞᱤ ᱥᱚᱨᱮᱱ, ᱠᱚᱢᱮᱱᱴ ᱛᱟᱵᱚ ᱵᱤᱱ᱾ ᱡᱚᱢᱟᱞᱤ ᱥᱚᱨᱮᱱ, ᱵᱷᱤᱰᱤᱭᱳ ᱢᱟ ᱞᱟᱹᱭᱮᱫᱼᱟ ᱵᱤᱱ ᱥᱚᱨᱴ, ᱢᱟᱱᱮ ᱟᱹᱰᱤ ᱥᱚᱨᱴ ᱵᱷᱤᱰᱤᱭᱳ ᱠᱚ ᱱᱟᱯᱟᱭ ᱜᱮᱭᱟ, ᱱᱟᱯᱟᱭ ᱜᱮᱭᱟ, ᱚᱱᱠᱟ ᱜᱤᱧ ᱠᱚᱨᱟᱣᱮᱫᱼᱟ᱾ ᱮᱥ ᱢᱩᱨᱢᱩ, ᱟᱯᱮ ᱥᱮᱱ ᱠᱤ ᱵᱟᱹᱦᱩ ᱠᱚ ᱚᱠᱟ ᱥᱮᱫ ᱵᱤᱱ ᱪᱟᱞᱟᱣ ᱩᱛᱟᱹᱨ ᱟᱠᱟᱱ? ᱵᱟᱹᱦᱩ ᱠᱚ ᱠᱚᱢ ᱟᱥᱮᱱ ᱵᱟᱲᱟ ᱪᱟᱞᱟᱣ ᱡᱟᱹᱨᱩᱲ ᱠᱟᱱᱟ᱾ ᱟᱪᱪᱷᱟ, ᱵᱟᱹᱦᱩ ᱠᱚ ᱵᱟ? ᱚᱱᱮ ᱤᱭᱟᱹᱧ ᱤᱫᱤ ᱠᱮᱫ ᱠᱚᱫᱚ, ᱵᱟᱹᱦᱩ ᱠᱚᱢᱟ ᱨᱟᱛ ᱮᱱᱮᱡ ᱤᱧ ᱤᱫᱤ ᱠᱮᱫ ᱠᱚᱣᱟ, ᱡᱚᱢᱟᱞᱤ ᱥᱚᱨᱮᱱ᱾ ᱦᱟᱥᱵᱮᱱᱰ ᱥᱠᱩᱞ ᱨᱤᱱᱤᱡ ᱜᱮᱴ ᱠᱟᱹᱢᱤ ᱠᱷᱟᱹᱛᱤᱨ᱾ ᱟᱪᱪᱷᱟ, हस्बैंड स्कूल में गेट का काम करती है। ᱟᱪᱪᱷᱟ, ᱜᱮᱴ ᱨᱮᱱᱟᱜ ᱠᱟᱹᱢᱤ ᱜᱮᱭᱟᱭ ᱥᱠᱩᱞ ᱨᱮ ᱵᱟᱝ? ᱟᱪᱪᱷᱟ, ᱟᱪᱪᱷᱟ, ᱟᱹᱰᱤ ᱱᱟᱯᱟᱭ ᱠᱟᱹᱢᱤ ᱚᱱᱟ ᱦᱚᱸ᱾ ᱟᱨ ᱯᱟᱨᱢᱟᱱᱮᱱᱴ ᱡᱚᱵ ᱠᱟᱱ ᱛᱟᱭᱟ ᱥᱮ ᱪᱮᱫ, ᱡᱚᱢᱟᱞᱤ ᱥᱚᱨᱮᱱ? ᱡᱟᱦᱟᱸᱭ ᱤᱧ ᱨᱮᱱ ᱵᱷᱤᱭᱩᱣᱟᱨᱥ ᱠᱚ ᱢᱮᱱᱟᱜ ᱠᱚᱣᱟ ᱯᱮ ᱥᱮ, ᱢᱤᱫᱴᱟᱝ ᱠᱟᱛᱷᱟᱧ ᱞᱟᱹᱭ ᱞᱮᱜᱮ, ᱡᱮ ᱥᱚᱨᱴ ᱵᱷᱤᱰᱤᱭᱳ ᱠᱚᱯᱮ ᱧᱮᱞᱮᱜᱼᱟ, ᱟᱢ ᱛᱟᱭᱚᱢ ᱨᱮ ᱪᱮᱫ ᱵᱟᱦᱟ ᱠᱟᱱᱟ? ᱤᱧ ᱛᱟᱭᱱᱚᱢ ᱨᱮ, ᱫᱟᱫᱟ, ᱱᱚᱰᱮ ᱫᱚ, ᱤᱧ ᱛᱟᱭᱱᱚᱢ ᱨᱮᱫᱚ ᱵᱚᱞᱛᱮ ᱱᱚᱣᱟ ᱫᱚ, ᱱᱚᱣᱟ ᱵᱟᱦᱟ ᱡᱚᱵᱟ ᱞᱟᱞ ᱵᱟᱦᱟ ᱠᱟᱱᱟ᱾ ᱟᱨ ᱦᱩᱭᱩᱜ ᱠᱟᱱᱟ ᱛᱳᱢᱟᱨ ᱜᱷᱤᱭᱮ ᱠᱟᱞᱟᱨ ᱡᱚᱵᱟ ᱢᱮᱱᱟᱜᱼᱟ ᱟᱹᱱᱤᱡ ᱱᱚᱰᱮ᱾ ᱟᱨ ᱥᱟᱭᱤᱰ ᱨᱮ ᱦᱟᱱᱟ ᱦᱟᱱᱛᱮ ᱨᱮᱫᱚ ᱟᱨᱚ ᱥᱟᱫᱟ ᱡᱚᱵᱟ ᱢᱮᱱᱟᱜᱼᱟ ᱟᱹᱱᱤᱡ᱾ ᱜᱷᱤᱭᱮ ᱠᱟᱞᱟᱨ ᱨᱮᱫᱚ ᱠᱟᱹᱴᱤᱡ ᱪᱮᱛᱟᱱ ᱨᱮ ᱢᱮᱱᱟᱜᱼᱟ ᱟᱹᱱᱤᱡ᱾ ᱟᱨ ᱟᱨᱟᱜ ᱡᱚᱵᱟ ᱢᱮᱱᱟᱜᱼᱟ ᱟᱹᱱᱤᱡ᱾ ᱦᱳᱭ, ᱟᱪᱪᱷᱟ᱾ ᱢᱟᱱᱮ ᱡᱟᱦᱟᱸ ᱠᱟᱛᱷᱟᱧ ᱞᱟᱹᱭᱮᱜᱼᱟ, ᱚᱱᱟ ᱠᱟᱛᱷᱟ ᱫᱚ ᱦᱩᱭᱩᱜ ᱠᱟᱱᱟ, ᱡᱟᱦᱟᱸᱭ ᱤᱧ ᱨᱮᱱ ᱵᱷᱤᱭᱩᱣᱟᱨᱥ ᱠᱚ ᱢᱮᱱᱟᱜ ᱯᱮᱭᱟ, ᱢᱟᱱᱮ ᱠᱤᱪᱷᱩ ᱢᱮᱱᱟᱜ ᱠᱚᱣᱟ, ᱯᱷᱚᱞᱳᱭᱮᱫ ᱠᱚᱣᱟᱧ, ᱡᱮ ᱛᱳᱢᱟᱨ, ᱢᱟᱱᱮ ᱥᱚᱨᱴ ᱡᱚᱠᱷᱚᱱ ᱟᱠᱚ ᱠᱚ ᱮᱢᱮᱜᱼᱟ ᱠᱚ, ᱟᱠᱚ ᱡᱚᱠᱷᱚᱱ ᱮᱢᱮᱜᱼᱟ ᱠᱚ ᱥᱚᱨᱴ ᱠᱚ, ᱛᱚ ᱚᱱᱟ ᱥᱚᱨᱴ ᱵᱷᱤᱰᱤᱭᱳ ᱯᱨᱚᱛᱛᱮᱠᱴᱟ ᱦᱚᱲᱟᱜ ᱜᱤᱧ ᱧᱮᱞ ᱜᱮᱭᱟ, ᱡᱷᱚᱛᱚ ᱦᱚᱲᱟᱜ ᱜᱮ᱾ ᱡᱟᱦᱟᱸᱭ ᱡᱟᱦᱟᱸᱭ ᱞᱚᱝ ᱵᱷᱤᱰᱤᱭᱳ ᱦᱳᱠ, ᱥᱚᱨᱴ ᱵᱷᱤᱰᱤᱭᱳ ᱦᱳᱠ, ᱡᱟᱦᱟᱸ ᱵᱷᱤᱰᱤᱭᱳ ᱜᱮ ᱮᱢᱟ ᱠᱚ ᱧᱮᱞ ᱜᱮᱭᱟ, ᱠᱤᱱᱛᱩ ᱠᱤᱪᱷᱩ ᱦᱚᱲ ᱢᱮᱱᱟᱜ ᱠᱚᱣᱟ ᱡᱮ ᱛᱳᱢᱟᱨ ᱤᱧᱟᱹᱜ ᱥᱩᱫᱷᱩ ᱥᱚᱨᱴ ᱵᱷᱤᱰᱤᱭᱳ ᱧᱮᱞ ᱜᱮᱭᱟ ᱠᱚ, ᱞᱚᱝ ᱵᱷᱤᱰᱤᱭᱳ ᱠᱷᱩᱵ ᱠᱚᱢ ᱧᱮᱞ ᱜᱮᱭᱟ ᱠᱚ᱾ ᱟᱪᱪᱷᱟ, ᱨᱤᱪᱟᱨᱡᱽ ᱪᱟᱵᱟ ᱠᱷᱟᱱ ᱛᱟᱵᱤᱱᱟ ᱪᱤᱠᱟᱹ ᱞᱮᱠᱟ ᱵᱚᱱ ᱨᱚᱯᱚᱲ ᱵᱟᱲᱟᱜᱼᱟ? ᱨᱚᱯᱚᱲ ᱫᱚ ᱜᱟᱱᱚᱜᱼᱟ, ᱠᱤᱱᱛᱩ ᱞᱟᱭᱤᱵᱷ ᱨᱮ ᱦᱚᱭᱛᱳ ᱵᱟᱹᱧ ᱦᱮᱡ ᱫᱟᱲᱮᱭᱟᱜᱼᱟ ᱠᱤᱪᱷᱩ ᱫᱤᱱ᱾ ᱨᱚᱯᱚᱲ ᱫᱚ ᱜᱟᱱᱚᱜᱼᱟ, ᱵᱷᱤᱰᱤᱭᱳ ᱢᱟ ᱯᱨᱚᱛᱛᱮᱠ ᱫᱤᱱ ᱜᱤᱧ ᱟᱯᱞᱳᱰᱟ ᱱᱟᱜ᱾ ᱣᱟᱭᱯᱷᱟᱭ ᱨᱮᱱᱟᱜ ᱨᱤᱪᱟᱨᱡᱽ ᱦᱚᱸ ᱢᱮᱱᱟᱜ ᱛᱤᱧᱟ ᱟᱨᱠᱤ, ᱱᱤᱛᱚᱜ ᱟᱨᱠᱤ᱾ ᱱᱤᱭᱟᱹ ᱠᱚᱴᱟ ᱫᱤᱱ ᱦᱚᱭᱛᱳ ᱵᱟᱹᱧ ᱨᱚᱯᱚᱲᱟ᱾ ᱠᱚᱢᱮᱱᱴ ᱛᱟᱵᱚ ᱯᱮ᱾ ᱛᱚ ᱡᱟᱦᱟᱸ ᱠᱟᱛᱷᱟᱧ ᱞᱟᱹᱭᱮᱫ ᱛᱟᱦᱮᱸᱫ, ᱠᱟᱹᱴᱤᱡ ᱫᱟᱭᱟ ᱠᱟᱛᱮ ᱞᱚᱝ ᱵᱷᱤᱰᱤᱭᱳ ᱦᱚᱸ ᱧᱮᱞ ᱛᱟᱵᱚ ᱯᱮ᱾ ᱦᱮᱞᱳ ᱢᱚᱦᱤᱱᱫᱨᱚ ᱵᱞᱚᱜ᱾ ᱟᱪᱪᱷᱟ, ᱡᱚᱦᱟᱨ ᱜᱮ᱾ ᱟᱹᱵᱤᱱ ᱫᱚ ᱡᱚᱭᱯᱩᱨ ᱠᱷᱚᱱ ᱵᱤᱱ ᱞᱟᱹᱭᱮᱫᱼᱟ ᱵᱟᱝ? ᱜᱩᱰ ᱢᱚᱨᱱᱤᱝ᱾ ᱦᱮᱸ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱵᱟᱠᱷᱳᱞ ᱵᱞᱚᱜᱥ ᱨᱚᱯᱚᱲᱟ ᱵᱚᱱ ᱱᱟᱜ᱾ ᱚᱨ ᱥᱤᱥᱴᱟᱨ ᱪᱮᱱᱮᱞ᱾ ᱫᱟᱫᱟ, ᱱᱤᱛ ᱦᱚᱸ ᱟᱞᱚᱢ ᱞᱟᱹᱭᱟ, ᱱᱤᱛ ᱦᱚᱸ ᱟᱹᱰᱤ ᱜᱟᱱ ᱨᱟᱥᱛᱟ ᱥᱴᱨᱟᱜᱚᱞ ᱠᱚᱨᱟᱣ ᱦᱩᱭᱩᱜ ᱛᱤᱧᱟ᱾ ᱵᱤᱴᱩ ᱠᱤᱱᱟᱜ ᱫᱤᱫᱤᱭᱟᱜ ᱫᱚ, ᱢᱟᱱᱮ ᱪᱮᱱᱮᱞ ᱠᱚᱦᱚᱸ ᱮᱠᱵᱟᱨᱮ ᱢᱚᱱᱮᱴᱟᱭᱤᱡᱽ ᱛᱟᱭᱟ᱾ ᱤᱧᱟᱹᱜ ᱨᱟᱥᱛᱟ ᱱᱤᱛ ᱦᱚᱸ ᱟᱹᱰᱤ ᱜᱟᱱ ᱥᱴᱨᱟᱜᱚᱞ ᱠᱚᱨᱟᱣ ᱦᱩᱭᱩᱜ ᱛᱤᱧᱟ᱾ ᱳ, ᱵᱳᱠᱟᱨᱳ ᱠᱷᱚᱱ ᱵᱤᱱ ᱞᱟᱹᱭᱮᱫᱼᱟ ᱵᱟ? ᱥᱴᱮᱴ, ᱟᱹᱰᱤ ᱱᱟᱯᱟᱭ ᱠᱟᱛᱷᱟ᱾ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱣᱟᱪ ᱴᱟᱭᱤᱢ ᱵᱟᱝ ᱦᱩᱭ ᱠᱟᱱᱟ? ᱵᱟᱝ ᱜᱮ, ᱚᱱᱟ ᱨᱮᱜᱤᱧ ᱟᱴᱠᱟᱣ ᱠᱟᱱᱟ᱾ ᱠᱤᱱᱛᱩ ᱤᱧᱟᱹᱜ ᱵᱷᱤᱰᱤᱭᱳ ᱧᱮᱞᱛᱮ ᱚᱠᱚᱭ ᱦᱚᱸ ᱵᱟᱠᱚ ᱞᱟᱹᱭᱮᱫᱼᱟ ᱡᱮ ᱛᱟᱢᱟ ᱟᱢᱟᱜ ᱣᱟᱪ ᱴᱟᱭᱤᱢ ᱵᱟᱝ ᱯᱩᱨᱟᱹᱣ ᱠᱟᱱᱟ᱾ ᱠᱚᱢᱮᱱᱴ ᱛᱟᱵᱚ ᱯᱮ᱾ ᱡᱚᱢᱚᱞᱤ ᱥᱚᱨᱮᱱ, ᱠᱚᱢᱮᱱᱴ ᱛᱟᱵᱚ ᱵᱤᱱ᱾ ᱢᱤᱫᱴᱟᱝ ᱦᱚᱸ ᱱᱚᱜᱼᱚᱭ ᱛᱟᱨᱟ ᱡᱟᱦᱟᱸᱭ ᱱᱤᱛᱚᱜ ᱞᱟᱭᱤᱵᱷ ᱨᱮ ᱡᱟᱦᱟᱸ, ᱟᱪᱪᱷᱟ, ᱢᱟᱥᱤ ᱦᱟᱴ ᱪᱮᱫ? ᱵᱟᱝ ᱜᱮ ᱫᱟᱫᱟ, ᱵᱟᱝ ᱦᱩᱭ ᱠᱟᱱᱟ᱾ ᱡᱟᱦᱟᱸ ᱴᱟᱭᱤᱢ ᱞᱟᱹᱭ ᱠᱟᱜ ᱟᱢ ᱥᱮ, ᱚᱱᱟ ᱴᱟᱭᱤᱢ ᱵᱟᱝ ᱦᱩᱭ ᱠᱟᱱᱟ, ᱣᱟᱪ ᱴᱟᱭᱤᱢ᱾ ᱟᱪᱪᱷᱟ᱾ ᱛᱚ, ᱢᱚᱦᱮᱱᱫᱨᱚ ᱵᱞᱚᱜᱥ, ᱠᱟᱹᱴᱤᱡ ᱟᱹᱵᱤᱱ, ᱯᱷᱮᱥ ᱴᱩ ᱯᱷᱮᱥ ᱨᱚᱯᱚᱲ ᱠᱟᱹᱱᱟᱹᱧ, ᱛᱚ ᱤᱧᱟᱹᱜ ᱢᱚᱛ ᱛᱮ ᱦᱩᱭᱩᱜ ᱠᱟᱱᱟ ᱟᱹᱵᱤᱱ ᱠᱟᱹᱴᱤᱡ ᱦᱤᱱᱫᱤ ᱛᱮᱵᱤᱱ ᱚᱞᱮᱜᱼᱟ, ᱴᱷᱤᱠ ᱜᱮᱭᱟ, ᱚᱱᱟ ᱫᱚ ᱤᱝᱞᱤᱥ ᱛᱮ ᱚᱞ ᱵᱤᱱ, ᱤᱝᱞᱤᱥ ᱛᱮ ᱚᱞ ᱵᱤᱱ᱾ ᱣᱟᱪ ᱴᱟᱭᱤᱢ ᱯᱩᱨᱟᱹ ᱠᱟᱱ ᱨᱮᱜᱮ ᱵᱚᱦᱩᱛ ᱢᱩᱥᱠᱤᱞ ᱞᱟᱜᱟᱜ ᱨᱟᱦᱤ ᱦᱮ᱾ ᱦᱳᱭ, ᱟᱹᱰᱤ ᱡᱚᱢᱚᱞᱤ ᱥᱚᱨᱮᱱ, ᱪᱮᱫ ᱤᱧ ᱞᱟᱹᱭᱟ, ᱢᱟᱱᱮ ᱥᱮᱛᱟᱜ ᱟᱹᱭᱩᱵ ᱡᱩᱫᱤ ᱢᱚᱱᱮ ᱦᱩᱭᱩᱜ ᱠᱟᱱᱟ ᱵᱤᱭᱩᱴᱤ ᱠᱩᱭᱤᱱ ᱫᱤᱫᱤ ᱞᱮᱠᱟ, ᱩᱱᱤ ᱡᱮᱢᱚᱱ, ᱪᱮᱫ ᱤᱧ ᱞᱟᱹᱭᱟ, ᱩᱱᱤ ᱫᱚ ᱥᱮᱛᱟᱜ ᱟᱹᱭᱩᱵ ᱣᱟᱪᱤᱝ, ᱢᱟᱱᱮ ᱥᱮᱛᱟᱜ ᱟᱹᱭᱩᱵ ᱞᱟᱭᱤᱵᱷ ᱨᱮ ᱦᱮᱡ ᱟᱠᱟᱱᱟᱭ᱾ ᱢᱚᱴᱟᱢᱩᱴᱤ 3 ᱜᱷᱚᱱᱴᱟ ᱛᱟᱦᱮᱱ ᱛᱟᱦᱮᱸᱫ, ᱟᱨᱚ ᱟᱹᱭᱩᱵ ᱵᱮᱲᱟ ᱛᱟᱦᱮᱱ ᱛᱟᱦᱮᱸᱫ, ᱚᱱᱟ ᱠᱷᱟᱹᱛᱤᱨ ᱦᱩᱭᱮᱱ ᱛᱟᱭᱟ᱾ ᱡᱚᱢᱚᱞᱤ ᱥᱚᱨᱮᱱ ᱵᱞᱚᱜᱥ ᱢᱚᱨᱱᱤᱝ᱾ ᱟᱪᱪᱷᱟ, ᱢᱚᱨᱱᱤᱝ ᱮ ᱢᱮᱛᱟ ᱵᱤᱱ ᱠᱟᱱᱟᱭ ᱡᱚᱢᱚᱞᱤ ᱥᱚᱨᱮᱱ, ᱠᱚᱢᱮᱱᱴ, ᱟᱹᱵᱤᱱ ᱦᱚᱸ ᱨᱤᱯᱞᱟᱭ ᱟᱹᱵᱤᱱ᱾ ᱟᱹᱰᱤ ᱢᱩᱥᱠᱤᱞ ᱜᱮᱭᱟ᱾ ᱳᱠᱮ᱾ ᱵᱟᱠᱷᱳᱞ ᱵᱞᱚᱜᱥ, ᱠᱚᱢᱮᱱᱴ ᱛᱟᱵᱚ ᱵᱤᱱ᱾ ᱟᱨ ᱥᱟᱱᱛᱟᱞᱤ ᱠᱚ ᱫᱤᱥᱚᱢ, ᱟᱹᱵᱤᱱ ᱫᱚᱵᱤᱱ ᱚᱠᱟᱭᱮᱱᱟ? ᱚᱴᱟᱝᱚᱜ ᱠᱟᱱᱟ ᱵᱤᱱ ᱥᱮ ᱪᱮᱫ? ᱵᱟᱹᱵᱤᱱ ᱨᱚᱯᱚᱲ ᱠᱟᱱ ᱫᱚ᱾ ᱠᱚᱢᱮᱱᱴ ᱛᱟᱵᱚ ᱵᱤᱱ᱾ ᱫᱷᱟᱹᱨᱛᱤ ᱥᱟᱵᱥᱠᱨᱟᱭᱤᱵ ᱵᱤᱱ ᱢᱟᱥᱮ ᱥᱟᱱᱟᱢ ᱠᱚᱜᱮ᱾ ᱫᱷᱟᱹᱨᱛᱤ ᱥᱟᱵᱥᱠᱨᱟᱭᱤᱵ ᱤᱢᱟᱹᱧ ᱢᱮᱥᱮ ᱥᱟᱱᱟᱢ ᱠᱚ᱾ ᱟᱪᱪᱷᱟ, ᱟᱪᱪᱷᱟ, ᱥᱟᱱᱛᱟᱞᱤ ᱠᱚ ᱫᱤᱥᱚᱢᱮ ᱞᱟᱹᱭᱮᱜᱼᱟᱭ, ᱩᱱᱤᱭᱟᱜ ᱦᱚᱸ ᱠᱟᱹᱴᱤᱡ ᱥᱟᱯᱳᱨᱴ ᱫᱚᱨᱠᱟᱨ ᱛᱟᱭ᱾ ᱟᱯᱮ ᱠᱟᱹᱴᱤᱡ ᱥᱟᱯᱳᱨᱴ ᱞᱮᱱᱠᱷᱟᱱ ᱟᱹᱰᱤ ᱱᱟᱯᱟᱭᱚᱜᱼᱟ᱾ ᱟᱯᱮᱭᱟᱜ ᱜᱮ ᱥᱩᱵᱤᱫᱷᱟ ᱟᱨᱚ ᱡᱟᱹᱥᱛᱤ ᱦᱩᱭᱩᱜᱼᱟ ᱢᱚᱱᱮᱭᱟᱹᱧ᱾ ᱛᱚ ᱟᱯᱮ ᱦᱚᱸ ᱠᱟᱹᱴᱤᱡ ᱡᱚᱭᱮᱱᱚᱜ ᱛᱟᱵᱚ ᱯᱮ, ᱡᱟᱦᱟᱸᱭ ᱠᱚ ᱤᱧᱟᱹᱜ ᱱᱤᱛᱚᱜ ᱞᱟᱭᱤᱵᱷ ᱨᱮ ᱢᱮᱱᱟᱜ ᱯᱮᱭᱟ᱾ ᱟᱪᱪᱷᱟ, ᱪᱮᱫ ᱠᱚᱦᱚᱸ ᱵᱟᱝ, ᱵᱟᱝ ᱦᱚᱸ ᱠᱳᱭ ᱯᱷᱮᱢᱟᱥ ᱦᱚᱲ ᱥᱚᱵ ᱢᱮ ᱣᱟᱪᱤᱝ ᱴᱟᱭᱤᱢ ᱵᱟᱲᱟᱭ᱾ ᱦᱮᱸ, ᱚᱱᱟᱜᱮ ᱪᱮᱥᱴᱟᱭᱮᱫ ᱤᱧ ᱣᱟᱪᱤᱝ ᱴᱟᱭᱤᱢ ᱴᱟᱜ ᱵᱟᱲᱦᱟᱣ ᱨᱮᱱᱟᱜ᱾ ᱟᱨ ᱜᱩᱰ ᱢᱚᱨᱱᱤᱝ ᱢᱚᱦᱮᱱᱫᱨᱚ, ᱢᱮᱛᱟᱜ ᱵᱤᱱᱟᱭ᱾ ᱢᱚᱦᱮᱱᱫᱨᱚ, ᱪᱮᱫ ᱠᱚᱵᱤᱱ ᱪᱤᱠᱟᱹᱭ ᱜᱮᱭᱟ? ᱵᱟᱹᱵᱤᱱ ᱞᱟᱹᱭ ᱞᱮᱜᱼᱟ᱾ ᱟᱨ ᱡᱚᱢᱚᱞᱤ ᱥᱚᱨᱮᱱ, ᱢᱚᱦᱮᱱᱫᱨᱚ, ᱛᱟᱨᱯᱚᱨ ᱫᱟᱫᱟ, ᱛᱟᱨᱯᱚᱨ ᱵᱟᱠᱷᱳᱞ ᱵᱞᱚᱜᱥ, ᱡᱟᱦᱟᱸᱭ ᱠᱚ ᱢᱮᱱᱟᱜ ᱯᱮᱭᱟ, ᱟᱨ ᱥᱟᱱᱛᱟᱞᱤ ᱠᱚ ᱫᱤᱥᱚᱢ ᱢᱮᱱᱟᱭᱟ, ᱛᱚ ᱩᱱᱤ ᱦᱚᱸ ᱥᱟᱯᱳᱨᱴᱮ ᱯᱮ, ᱟᱯᱮ ᱥᱟᱯᱳᱨᱴᱚᱜ ᱯᱮ, ᱡᱚᱭᱮᱱᱚᱜ ᱛᱟᱵᱚ ᱯᱮ᱾ ᱡᱚᱢᱚᱞᱤ ᱥᱚᱨᱮᱱ ᱵᱞᱚᱜᱥ, ᱟᱵᱷᱤ ᱠᱭᱟ ᱠᱟᱨ ᱨᱟᱦᱮ ᱦᱳ? ᱟᱪᱪᱷᱟ, ᱠᱩᱞᱤᱭᱮᱫ ᱵᱤᱱᱟᱭ ᱡᱚᱢᱚᱞᱤ ᱥᱚᱨᱮᱱ ᱡᱮ ᱱᱤᱛᱚᱜ ᱪᱮᱫ ᱵᱤᱱ ᱪᱤᱠᱟᱹᱭᱮᱫᱼᱟ? ᱢᱚᱦᱮᱱᱫᱨᱚ ᱵᱞᱚᱜᱥ ᱮ ᱠᱩᱞᱤᱭᱮᱫ ᱵᱤᱱᱟᱭ᱾ ᱫᱷᱟᱨ ᱛᱮ ᱥᱟᱵᱥᱠᱨᱟᱭᱤᱵ ᱠᱚ ᱤᱢᱟᱹᱧ ᱯᱮᱥᱮ ᱥᱟᱱᱟᱢ ᱠᱚ, ᱤᱧ ᱟᱯᱮ ᱠᱟᱱ ᱟᱹᱰᱤ ᱰᱷᱮᱨ, ᱟᱹᱰᱤ ᱰᱷᱮᱨ᱾ ᱫᱷᱟᱨ ᱛᱮ ᱥᱟᱵᱥᱠᱨᱟᱭᱤᱵ ᱠᱚ ᱤᱢᱟᱹᱧ ᱯᱮᱥᱮ ᱥᱟᱱᱟᱢ ᱠᱚ, ᱥᱟᱵᱥᱠᱨᱟᱭᱤᱵ ᱛᱤᱧ ᱯᱮ ᱠᱚᱨᱮᱱ ᱢᱟ ᱟᱹᱰᱤ ᱰᱷᱮᱨ᱾ ᱟᱢ ᱧᱤᱫᱟᱹ ᱥᱮᱫ ᱞᱟᱭᱤᱵᱷ ᱠᱟᱛᱮ᱾ ᱫᱟᱫᱟ, ᱞᱟᱹᱭᱮᱫ ᱟᱢ ᱡᱮ ᱛᱳᱢᱟᱨ ᱤᱧ ᱞᱟᱭᱤᱵᱷ ᱤᱧ ᱠᱚᱨᱟᱣᱟ ᱧᱤᱫᱟᱹ ᱵᱮᱲᱟ, ᱠᱤᱱᱛᱩ ᱢᱟᱱᱮ ᱟᱪᱪᱷᱟ, ᱱᱤᱛᱚᱜ ᱫᱚ ᱟᱹᱞᱤᱧ ᱞᱮᱠᱟ ᱤᱭᱩᱴᱤᱭᱩᱵ ᱨᱮ ᱠᱟᱹᱢᱤᱭᱮᱫᱼᱟ ᱵᱤᱱ? ᱦᱮᱸ, ᱦᱮᱸ, ᱠᱟᱹᱢᱤ ᱵᱤᱱ, ᱠᱟᱹᱢᱤᱭᱟᱵᱤᱱ ᱡᱚᱛᱚ ᱫᱤᱱ, ᱛᱚᱛᱚ ᱫᱤᱱ ᱱᱟᱯᱟᱭ ᱨᱮᱜᱮ᱾ ᱟᱵᱷᱤ ᱛᱚ ᱞᱟᱭᱤᱵᱷ ᱢᱮ ᱵᱟᱛ ᱠᱟᱨ ᱨᱟᱦᱟ ᱦᱩᱸ᱾ ᱟᱪᱪᱷᱟ, ᱩᱱᱤ ᱦᱚᱸ ᱨᱚᱯᱚᱲ ᱠᱟᱱᱟᱭ᱾ ᱟᱨ ᱟᱢ ᱫᱚ ᱧᱤᱫᱟᱹ, ᱪᱮᱥᱴᱟᱭᱮᱫ ᱤᱧ ᱫᱟᱫᱟ ᱡᱮ ᱧᱤᱫᱟᱹ ᱵᱮᱲᱟ ᱞᱟᱭᱤᱵᱷ ᱨᱮ ᱦᱮᱡ ᱨᱮᱱᱟᱜ᱾ ᱡᱟᱹᱥᱛᱤ ᱢᱚᱱᱮᱜ ᱠᱟᱱᱟ ᱟᱹᱭᱩᱵ ᱵᱮᱲᱟ, ᱢᱟᱱᱮ ᱡᱟᱹᱥᱛᱤ ᱢᱟᱱᱮ ᱵᱷᱤᱭᱩᱣᱟᱨᱥ ᱠᱚ ᱦᱤᱡᱩᱜ ᱜᱮᱭᱟ ᱢᱚᱱᱮ ᱦᱩᱭᱩᱜ ᱠᱟᱱᱟ ᱤᱧᱟᱹᱜ ᱢᱚᱛᱮ ᱛᱮ᱾ ᱡᱮᱦᱮᱛᱩ ᱩᱱᱤ ᱤᱭᱟᱹ ᱦᱟᱸᱜ ᱢᱟᱱᱮ 10ᱴᱟ ᱯᱚᱨ, 11ᱴᱟ ᱯᱚᱨ ᱠᱤᱪᱷᱩ ᱦᱚᱲ ᱢᱮᱱᱟᱜ ᱠᱚᱣᱟ ᱡᱮ 10ᱴᱟ ᱯᱚᱨ ᱞᱟᱭᱤᱵᱷ ᱨᱮ ᱦᱤᱡᱩᱜ ᱟᱠᱚ, ᱩᱱᱠᱩ ᱨᱮᱱ ᱵᱷᱤᱭᱩᱣᱟᱨᱥ ᱤᱧ ᱧᱮᱞ ᱟᱠᱟᱫ ᱠᱚᱣᱟ 1K ᱯᱟᱨᱚᱢ ᱩᱛᱟᱹᱨ ᱠᱚᱣᱟ ᱠᱚ, 1K ᱟᱨᱠᱤ, ᱩᱱᱟᱹᱜ ᱜᱟᱱ ᱵᱷᱤᱭᱩᱣᱟᱨᱥ ᱦᱩᱭᱩᱜ ᱜᱮᱛᱟ ᱠᱚᱣᱟ, ᱡᱮᱴᱟ ᱛᱳᱢᱟᱨ ᱤᱧ ᱧᱮᱞ ᱠᱮᱜᱼᱟᱹᱧ, ᱢᱚᱴᱟᱢᱩᱴᱤ ᱩᱱᱤ 7 ᱜᱷᱚᱱᱴᱟ ᱫᱷᱚᱨᱮ ᱠᱚᱨᱟᱭ, 7 ᱜᱷᱚᱱᱴᱟ ᱫᱷᱚᱨᱮ ᱥᱩᱫᱷᱩ ᱢᱚᱱᱮ ᱦᱩᱭᱩᱜ ᱠᱟᱱᱟ ᱚᱱ ᱠᱟᱛᱮ ᱥᱩᱫᱷᱩ ᱫᱚᱦᱚ ᱠᱟᱜᱼᱟᱭ ᱢᱚᱱᱮ ᱦᱩᱭᱩᱜ ᱠᱟᱱᱟ ᱣᱟᱪ ᱞᱟᱭᱤᱵᱷ ᱴᱟ᱾ ᱠᱚᱢᱮᱱᱴ ᱛᱟᱵᱚ ᱯᱮ᱾ 10ᱴᱟ ᱟᱞᱚᱢ ᱦᱤᱡᱩᱜᱼᱟ᱾ ᱫᱟᱫᱟ, ᱛᱟᱦᱞᱮ ᱛᱤᱨᱤᱧ ᱦᱤᱡᱩᱜᱼᱟ? ᱢᱟᱥᱮ ᱞᱟᱹᱭ ᱢᱮ ᱢᱤᱫᱴᱮᱱ ᱴᱟᱭᱤᱢ᱾ ᱟᱨ ᱱᱟᱭᱤᱴ ᱨᱮ ᱵᱟᱹᱧ ᱠᱚᱨᱟᱣ ᱟᱠᱟᱫ ᱛᱚ ᱞᱟᱭᱤᱵᱷ, ᱢᱟᱱᱮ ᱞᱟᱭᱤᱵᱷ ᱠᱚ᱾ ᱠᱚᱢᱮᱱᱴ ᱛᱟᱵᱚ ᱯᱮ, ᱡᱚᱢᱟᱞᱤ ᱥᱚᱨᱮᱱ, ᱠᱚᱢᱮᱱᱴ ᱛᱟᱵᱚ ᱯᱮ᱾ 8ᱴᱟ ᱦᱤᱡᱩᱜ ᱢᱮ᱾ ᱟᱪᱪᱷᱟ, ᱵᱟᱠᱷᱟᱱ ᱫᱚ 9ᱴᱟ, ᱭᱟ 9ᱴᱟ᱾ शाम में ज़्यादा व्यूअर्स आती है, एक्टिव। अच्छा, शाम में तो मेरा काम रहता है। ᱠᱤᱱᱛᱩ ᱩᱱ ᱡᱚᱠᱷᱚᱱ ᱤᱧᱟᱹᱜ ᱠᱟᱹᱢᱤ ᱛᱟᱦᱮᱱ ᱜᱮᱭᱟ, ᱡᱚᱢᱟᱞᱤ ᱥᱚᱨᱮᱱ, ᱠᱟᱹᱢᱤ ᱛᱟᱦᱮᱱ ᱜᱮᱭᱟ, ᱚᱱᱟ ᱠᱷᱟᱹᱛᱤᱨ ᱞᱟᱭᱤᱵᱷ ᱨᱮ ᱵᱟᱹᱧ ᱦᱮᱡ ᱫᱟᱲᱮᱭᱟᱜᱼᱟ᱾ ᱥᱩᱫᱷᱩ ᱠᱳᱱᱳ ᱨᱚᱠᱚᱢ ᱤᱱᱟᱹ ᱴᱩᱠᱩ ᱴᱟᱭᱤᱢ ᱥᱩᱫᱷᱩ ᱵᱷᱤᱰᱤᱭᱳ ᱴᱩᱠᱩ ᱪᱮᱫ ᱞᱮᱠᱟᱛᱤᱧ ᱟᱯᱞᱳᱰᱟ, ᱤᱱᱟᱹ ᱴᱩᱠᱩ ᱢᱟᱱᱮ ᱟᱲᱟᱜ ᱜᱤᱰᱤ ᱠᱟᱛᱮ ᱤᱧ ᱫᱚᱦᱚ ᱠᱟᱜᱼᱟ᱾ ᱠᱚᱢᱮᱱᱴ ᱛᱟᱵᱚ ᱯᱮ᱾ ᱵᱟᱠᱷᱳᱞ ᱵᱞᱚᱜᱥ, ᱠᱚᱢᱮᱱᱴ ᱛᱟᱵᱚ ᱵᱤᱱ, ᱪᱮᱫᱟᱜ ᱵᱟᱹᱵᱤᱱ ᱠᱚᱢᱮᱱᱴ ᱮᱜᱼᱟ? ᱥᱚᱵᱥᱮ ᱵᱮᱥᱴ ᱴᱟᱭᱤᱢ ᱛᱟᱢᱟ 9ᱴᱟ ᱠᱷᱚᱡ 11ᱴᱟ ᱛᱟᱠ, ᱢᱟᱱᱮ ᱥᱮᱛᱟᱜ ᱵᱮᱲᱟ ᱥᱮ ᱟᱹᱭᱩᱵ ᱵᱮᱲᱟ? 9ᱴᱟ ᱠᱷᱚᱡ 11ᱴᱟ ᱛᱟᱠ᱾ ᱚᱠᱟ ᱴᱟᱭᱤᱢ ᱫᱟᱫᱟ ᱱᱚᱣᱟ ᱫᱚᱢ ᱞᱟᱹᱭ ᱠᱮᱜᱼᱟ, ᱥᱮᱛᱟᱜ ᱵᱮᱲᱟ ᱥᱮ ᱟᱹᱭᱩᱵ? AM ᱥᱮ PM? ᱥᱟᱢ ᱢᱮ᱾ ᱟᱪᱪᱷᱟ᱾ ᱟᱪᱪᱷᱟ, 9ᱴᱟ ᱠᱷᱚᱡ 11ᱴᱟ ᱵᱟᱝ? ᱤᱧ ᱠᱚᱨᱟᱣ ᱤᱧ, ᱪᱮᱥᱴᱟᱭᱟᱹᱧ ᱡᱮ ᱱᱤᱭᱟᱹ ᱴᱟᱭᱤᱢ ᱨᱮ ᱞᱟᱭᱤᱵᱷ ᱨᱮ ᱦᱮᱡ ᱨᱮᱱᱟᱜ᱾ ᱥᱩᱵᱷᱟ ᱨᱮᱫᱚ ᱴᱟᱭᱤᱢ 8ᱴᱟ ᱠᱷᱚᱡ 10ᱴᱟ ᱛᱟᱠ᱾ ᱟᱪᱪᱷᱟ, ᱥᱩᱵᱷᱟ ᱨᱮᱫᱚ ᱵᱟᱝ? ᱟᱪᱪᱷᱟ, आप मस्त मस्त वीडियो बनाते हो। ᱟᱹᱰᱤ ᱟᱹᱰᱤ ᱥᱟᱨᱦᱟᱣ ᱜᱮ, ᱟᱹᱰᱤ ᱟᱹᱰᱤ ᱥᱟᱨᱦᱟᱣ ᱜᱮ᱾ ᱪᱮᱥᱴᱟᱭᱮᱫ ᱟᱹᱧ ᱡᱟᱛᱮ ᱟᱨᱚ सेम टू सेम मेरा साथ भी होता है, सेम टू सेम मेरा साथ भी होता है। दिन भर काम, कभी संडे को हस्बैंड रहता है तब लाइव आती हूँ। ᱟᱪᱪᱷᱟ, ᱦᱮᱸ, ᱦᱤᱡᱩᱜ ᱛᱟᱵᱚ ᱵᱤᱱ, ᱱᱤᱛᱚᱜ ᱵᱟᱰᱟᱭ ᱧᱟᱢᱮᱜᱼᱟ ᱞᱤᱧ᱾ ᱟᱨ ᱠᱟᱹᱴᱤᱡ ᱱᱳᱴᱤᱯᱷᱤᱠᱮᱥᱚᱱ ᱴᱟᱜ ᱵᱟᱰᱟᱭ ᱦᱚᱪᱚ ᱞᱤᱧ ᱵᱤᱱ, ᱛᱟᱦᱚᱞᱮ ᱠᱷᱟᱱ ᱞᱟᱭᱤᱵᱷ ᱨᱮᱞᱤᱧ ᱪᱟᱞᱟᱜᱼᱟ᱾ ᱟᱨ ᱟᱯ ᱢᱚᱥᱛ ᱢᱚᱥᱛ ᱵᱷᱤᱰᱤᱭᱳ᱾ ᱢᱚᱦᱮᱱᱫᱨᱚ, ᱪᱮᱥᱴᱟᱭᱮᱫ ᱟᱹᱧ ᱡᱮ ᱟᱨᱚ ᱡᱟᱛᱮ ᱵᱮᱥᱴ ᱵᱷᱤᱰᱤᱭᱳ ᱦᱩᱭᱩᱜ ᱛᱤᱧ ᱢᱟ, ᱞᱟᱦᱟ ᱥᱮᱱ ᱡᱟᱛᱮ ᱟᱨᱚ ᱥᱟᱢᱟᱝ ᱥᱮᱱ ᱤᱧ ᱪᱟᱞᱟᱣ ᱫᱟᱲᱮᱭᱟᱜ ᱢᱟ, ᱚᱱᱠᱟᱱᱟᱜ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ ᱱᱟᱜ᱾ ᱠᱚᱢᱮᱱᱴ ᱛᱟᱵᱚ ᱯᱮ᱾ सुबह बेस्ट टाइम है, 9टा से सुबह। देखो, তুমি বাঙালি জানো কি না? ᱵᱟᱠᱷᱳᱞ ᱵᱞᱚᱜᱥ, ᱵᱟᱝᱞᱟ ᱫᱚ ᱯᱩᱨᱟᱹ ᱯᱚᱨᱤᱥᱠᱟᱨ ᱞᱤᱧ ᱵᱟᱰᱟᱭᱟ ᱞᱤᱧ᱾ ᱮᱠᱵᱟᱨᱮ ᱯᱚᱨᱤᱥᱠᱟᱨ ᱞᱤᱧ ᱵᱟᱰᱟᱭᱟ ᱵᱟᱝᱜᱟᱞᱤ ᱫᱚ, ᱵᱟᱝᱞᱟ ᱫᱚ᱾ देखो, देखो, मैं तुमसे थोड़ा छोटा हूँ, मेरा 16 साल हो गया है शादी। ᱟᱪᱪᱷᱟ, ᱟᱪᱪᱷᱟ᱾ ᱚ, ᱛᱟᱦᱞᱮ ᱵᱟᱯᱞᱟ ᱦᱩᱭᱮᱱ ᱛᱟᱵᱤᱱᱟ? ᱞᱟᱹᱭ ᱛᱟᱵᱚ ᱵᱤᱱ ᱟᱨᱚ, ᱢᱚᱦᱮᱱᱫᱨᱚ ᱵᱞᱚᱜᱥ, ᱡᱟᱦᱟᱸ ᱵᱤᱱ ᱞᱟᱹᱭᱮᱜᱼᱟ, ᱞᱟᱹᱭ ᱛᱟᱵᱚ ᱵᱤᱱ᱾ তুমি বাঙালি জানো? হ্যাঁ, আমি বাংলাᱧ ᱵᱟᱲᱟᱭ ᱜᱮᱭᱟ ᱵᱷᱟᱜᱮ ᱴᱷᱤᱠ᱾ ᱠᱚᱢᱮᱱᱴ ᱛᱟᱵᱚ ᱯᱮ, ᱵᱟᱠᱷᱳᱞ ᱵᱞᱚᱜᱥ, ᱠᱚᱢᱮᱱᱴ ᱛᱟᱵᱚ ᱵᱤᱱ᱾ ᱟᱨ খুব ভালো। হ্যাঁ, জানি। ᱥᱚᱵ ᱵᱷᱟᱥᱟ, ᱡᱷᱚᱛᱚ ᱞᱮᱝᱜᱩᱭᱮᱡᱽ ᱜᱮ ᱠᱟᱹᱴᱤᱡ ᱵᱟᱰᱟᱭ ᱫᱚᱨᱠᱟᱨ ᱜᱮ ᱠᱟᱱᱟ᱾ ᱥᱚᱵ ᱵᱷᱟᱥᱟ ᱜᱮ ᱵᱟᱲᱟᱭ ᱫᱚᱨᱠᱟᱨ ᱠᱟᱱᱟ ᱠᱟᱹᱴᱤᱡ᱾ ᱚᱞ ᱵᱟᱢ ᱫᱟᱲᱮᱭᱟᱜ ᱨᱮᱦᱚᱸ, ᱠᱤᱱᱛᱩ ᱞᱟᱹᱭ ᱫᱚ ᱫᱚᱨᱠᱟᱨ ᱜᱮ ᱠᱟᱱᱟ᱾ ᱪᱮᱫ ᱫᱚᱦᱚ ᱞᱮᱱᱠᱷᱟᱱ ᱟᱢ, ᱢᱟᱱᱮ, ᱠᱟᱹᱢᱤ ᱨᱮ ᱮᱢᱟᱭ ᱠᱟᱹᱡ᱾ ᱠᱚᱢᱮᱱᱴ ᱛᱟᱵᱚ ᱵᱤᱱ᱾ ᱥᱟᱱᱛᱟᱞᱤ ᱠᱚ ᱫᱤᱥᱚᱢ, ᱠᱚᱢᱮᱱᱴ ᱛᱟᱵᱚ ᱵᱤᱱ᱾ ᱥᱟᱱᱛᱟᱞᱤ ᱠᱚ ᱫᱤᱥᱚᱢ ᱠᱟᱹᱴᱤᱡ ᱥᱟᱯᱳᱨᱴ, ᱢᱟᱱᱮ ᱥᱟᱯᱳᱨᱴ ᱯᱮ ᱠᱟᱹᱡ, ᱟᱨ ᱟᱯᱮ ᱦᱚᱸ ᱩᱱᱤ ᱥᱟᱞᱟᱜ ᱥᱟᱯᱳᱨᱴᱚᱜ ᱯᱮ, ᱡᱚᱭᱮᱱᱚᱜ ᱛᱟᱵᱚ ᱯᱮ᱾ ᱟᱹᱵᱤᱱ ᱡᱟᱦᱟᱸ ᱨᱮᱵᱤᱱ ᱠᱟᱹᱢᱤᱭᱮᱫᱼᱟ, ᱚᱸᱰᱮ ᱫᱚ ᱵᱟᱝᱞᱟ ᱫᱚ ᱵᱟᱠᱚ ᱨᱚᱲ ᱜᱮᱛᱮ? ᱵᱟᱠᱷᱳᱞ ᱵᱞᱚᱜᱥ᱾ ᱢᱚᱦᱮᱱᱫᱨᱚ ᱵᱞᱚᱜᱥ, ᱟᱹᱵᱤᱱ ᱦᱚᱸ ᱞᱚᱜᱚᱱ ᱞᱚᱜᱚᱱ ᱠᱟᱹᱴᱤᱡ ᱵᱷᱤᱰᱤᱭᱳ ᱠᱚ ᱟᱹᱜᱩ ᱵᱤᱱ᱾ ᱤᱧ ᱟᱯᱮ ᱥᱟᱱᱟᱢ ᱦᱚᱲ ᱡᱮᱧ ᱥᱟᱵᱥᱠᱨᱟᱭᱤᱵ ᱠᱚ ᱯᱮᱭᱟ ᱱᱤᱛᱚᱜ᱾ ᱟᱪᱪᱷᱟ, ᱱᱤᱛᱚᱜ ᱡᱷᱚᱛᱚ ᱦᱚᱲ ᱡᱟᱦᱟᱸᱭ ᱞᱟᱭᱤᱵᱷ ᱨᱮ ᱢᱮᱱᱟᱜ ᱯᱮᱭᱟ ᱱᱤᱛᱚᱜ, ᱛᱚ ᱱᱤᱛᱚᱜ ᱜᱮ ᱚᱛᱮ ᱥᱟᱵᱥᱠᱨᱟᱭᱤᱵ ᱠᱮᱫ ᱯᱮᱭᱟᱭ ᱥᱟᱱᱛᱟᱞᱤ ᱠᱚ ᱫᱤᱥᱚᱢ᱾ ᱟᱯᱮ ᱦᱚᱸ ᱪᱮᱠ ᱯᱮ ᱡᱮ ᱥᱟᱵᱥᱠᱨᱟᱭᱤᱵ ᱟᱠᱟᱫ ᱯᱮᱭᱟᱭ ᱥᱮ ᱵᱟᱝᱟ, ᱟᱨ ᱟᱯᱮ ᱦᱚᱸ ᱥᱟᱵᱥᱠᱨᱟᱭᱤᱵ ᱠᱟᱭ ᱯᱮ᱾ मैं कॉलेज में पढ़ता हूँ। ᱟᱪᱪᱷᱟ, ᱠᱚᱞᱮᱡᱽ ᱨᱮᱢ ᱯᱟᱲᱦᱟᱜᱼᱟ? ᱚᱠᱟ ᱤᱭᱟᱨ ᱨᱮᱢ ᱯᱟᱲᱦᱟᱜᱼᱟ? First year, second year, third year? Total ᱡᱚᱱ ᱵᱷᱟᱥ ᱜᱮ, ᱵᱷᱟᱥᱟ ᱜᱮ, ᱴᱳᱴᱟᱞ ᱡᱚᱛᱚ ᱵᱷᱟᱥᱟ ᱜᱮ᱾ ᱦᱳᱭ, ᱴᱳᱴᱟᱞ ᱢᱚᱴᱟᱢᱩᱴᱤ, ᱚᱠᱟ ᱦᱤᱱᱫᱤ ᱢᱚᱴᱟᱢᱩᱴᱤ ᱢᱟᱱᱮ ᱨᱚᱯᱚᱲᱚᱜ ᱞᱮᱠᱟ, ᱥᱟᱱᱛᱟᱲ ᱵᱟᱰᱟᱭ ᱜᱤᱭᱟᱹᱧ, ᱵᱟᱝᱞᱟ ᱵᱟᱰᱟᱭ ᱜᱤᱭᱟᱹᱧ᱾ ᱦᱳᱭ, ᱦᱳᱭ ᱢᱟ ᱥᱤᱥᱴᱟᱨ, ᱛᱚᱵᱮ ᱱᱟᱥᱛᱟ ᱞᱟᱹᱜᱤᱫ ᱪᱟᱞᱟᱜ ᱠᱟᱹᱱᱟᱹᱧ᱾ ᱦᱮᱸ ᱫᱟᱫᱟ, ᱪᱟᱞᱟᱜ ᱢᱮ᱾ ᱟᱨ ᱵᱷᱤᱰᱤᱭᱳ ᱠᱤᱱᱛᱩ ᱤᱧ ᱠᱷᱚᱡᱽ ᱠᱟᱹᱱᱟᱹᱧ ᱧᱮᱞ ᱢᱮ, ᱪᱮᱫ ᱞᱮᱠᱟ ᱦᱩᱭᱩᱜ ᱠᱟᱱᱟ, ᱵᱟᱢ ᱧᱮᱞᱮᱜᱼᱟ ᱫᱟᱫᱟ? ᱛᱟᱱᱩ ᱛᱷᱟᱨᱰ ᱠᱚᱞᱮᱡᱽ᱾ ᱟᱪᱪᱷᱟ, ᱛᱷᱟᱨᱰ ᱠᱚᱞᱮᱡᱽ ᱢᱟᱱᱮ ᱦᱩᱭᱩᱜ ᱠᱟᱱᱟ ᱱᱤᱭᱟᱹ ᱥᱟᱞ, ᱢᱟᱱᱮ ᱱᱤᱭᱟᱹ ᱛᱷᱟᱨᱰ ᱢᱟᱱᱮ ᱦᱩᱭᱩᱜ ᱠᱟᱱᱟ ᱱᱤᱛᱚᱜ ᱛᱷᱟᱨᱰ ᱤᱭᱟᱨ ᱢᱟᱱᱮ ᱦᱩᱭᱩᱜ ᱠᱟᱱᱟ ᱯᱷᱟᱭᱱᱟᱞ ᱤᱭᱟᱨ ᱵᱤᱱ ᱮᱢᱟ, ᱯᱷᱟᱭᱱᱟᱞ ᱤᱭᱟᱨ ᱵᱤᱱ ᱮᱢᱟ ᱟᱨᱠᱤ᱾ ᱠᱚᱢᱮᱱᱴ ᱛᱟᱵᱚ ᱵᱤᱱ᱾ ᱧᱮᱞ ᱜᱤᱭᱟᱹᱧ ᱱᱟᱜ᱾ ᱦᱳᱭ, ᱧᱮᱞ ᱢᱮ ᱱᱟᱜ ᱵᱷᱤᱰᱤᱭᱳ᱾ ᱟᱨᱚ ᱦᱤᱡᱩᱜ ᱢᱮ᱾ ᱟᱨ ᱫᱟᱫᱟ, ᱩᱱᱤ ᱛᱳᱢᱟᱨ ᱥᱟᱱᱛᱟᱞᱤ ᱠᱚ ᱫᱤᱥᱚᱢ ᱢᱮᱱᱟᱭᱟ, ᱧᱮᱞ ᱢᱮ ᱟᱢ ᱥᱟᱵᱥᱠᱨᱟᱭᱤᱵ ᱟᱠᱟᱫ ᱢᱮᱭᱟᱭ ᱥᱮ ᱵᱟᱝᱟ, ᱟᱡ ᱦᱚᱸ ᱥᱟᱯᱳᱨᱴ ᱮᱢ᱾ ᱢᱚᱦᱮᱱᱫᱨᱚ ᱵᱞᱚᱜᱥ, ᱛᱟᱨᱯᱚᱨ ᱡᱚᱢᱟᱞᱤ ᱥᱚᱨᱮᱱ, ᱵᱟᱠᱷᱳᱞ ᱵᱞᱚᱜᱥ, ᱩᱱᱤ ᱦᱚᱸ ᱥᱟᱯᱳᱨᱴ ᱠᱟᱭ ᱯᱮ᱾ ᱥᱟᱱᱛᱟᱞᱤ ᱠᱚ ᱫᱤᱥᱚᱢ᱾ ᱦᱮᱡ ᱠᱟᱱᱟ ᱯᱮ ᱫᱟᱫᱟ, ᱞᱟᱭᱤᱠ ᱮᱢ ᱠᱚᱨᱟᱣ ᱠᱟᱜᱼᱟ? ᱦᱤᱡᱩᱜ ᱠᱟᱱᱟ ᱯᱮ, ᱨᱚᱯᱚᱲᱚᱜ ᱠᱟᱱᱟ ᱯᱮ, ᱠᱤᱱᱛᱩ ᱞᱟᱭᱤᱠ ᱫᱚ ᱵᱟᱯᱮ ᱠᱚᱨᱟᱣᱮᱜᱼᱟ᱾ ᱚᱞ ᱩᱛᱟᱹᱨ ᱯᱟᱛᱟᱨ ᱢᱮᱱᱟᱜ, ᱦᱮᱸ? ᱚᱞ ᱩᱛᱟᱹᱨ ᱯᱟᱛᱟᱨ ᱢᱮᱱᱟᱜ᱾ ᱚᱞ ᱩᱛᱟᱹᱨ ᱯᱟᱛᱟᱨ ᱢᱮᱱᱟᱜ, ᱦᱮᱸ? ᱛᱟᱱᱩ ᱜᱷᱟᱴ ᱠᱚᱞᱮᱡᱽ᱾ ᱛᱟᱱᱩ ᱜᱷᱟᱴ ᱠᱚᱞᱮᱡᱽ, ᱜᱷᱟᱴ ᱠᱚᱞᱮᱡᱽ ᱫᱚ ᱵᱚᱞᱛᱮ ᱵᱟᱹᱧ ᱵᱩᱡᱷᱟᱹᱣ ᱞᱮᱜᱼᱟ᱾ ᱟᱪᱪᱷᱟ, ᱯᱷᱟᱨᱥᱴ ᱤᱭᱟᱨ, ᱟᱪᱪᱷᱟ, ᱯᱷᱟᱨᱥᱴ ᱤᱭᱟᱨ᱾ ᱤᱧ ᱢᱟ 8 ᱨᱮᱜᱮᱧ ᱯᱷᱮᱞ᱾ ᱟᱪᱪᱷᱟ, 8 ᱨᱮᱜᱮᱢ ᱯᱷᱮᱞ ᱟᱠᱟᱜᱼᱟ᱾ ᱛᱚ ᱪᱤᱠᱟᱹ ᱟᱠᱟᱱᱟ? 8 ᱨᱮᱢ ᱢᱟᱱᱮ ᱯᱟᱲᱦᱟᱣ ᱠᱟᱱᱟ ᱟᱨ ᱚᱸᱰᱮ ᱩᱱᱟᱹᱜ ᱡᱷᱟᱹᱞ ᱨᱮ ᱠᱟᱹᱢᱤᱢ ᱥᱮᱱ ᱟᱠᱟᱱᱟ, ᱱᱤᱭᱟᱹ ᱠᱚᱠᱷᱚᱱᱳ ᱥᱚᱢᱵᱷᱚᱵ ᱠᱟᱱᱟ? ᱵᱟᱹᱧ ᱵᱤᱥᱥᱟᱹᱥᱚᱜ ᱠᱟᱱᱟ ᱡᱮ 8 ᱯᱚᱨᱡᱚᱱᱛᱚ ᱵᱤᱱ ᱯᱟᱲᱦᱟᱣ ᱟᱠᱟᱱᱟ ᱢᱮᱱᱛᱮ᱾ ᱫᱟᱫᱟ ᱪᱮᱫ ᱮᱢ ᱞᱟᱹᱭ ᱠᱟᱜᱼᱟ? ᱡᱮ ᱢᱚᱡᱽ ᱵᱷᱤᱰᱤᱭᱳ ᱟᱹᱜᱩᱭ ᱛᱟᱢ ᱠᱷᱟᱱ ᱩᱛᱟᱹᱞ ᱯᱟᱛᱟ ᱢᱮᱱᱟᱜᱼᱟ᱾ ᱩᱛᱟᱹᱞ ᱯᱟᱛᱟ ᱫᱚ ᱪᱮᱫ? ᱵᱷᱤᱰᱤᱭᱳ ᱵᱟᱯᱮ ᱧᱮᱞᱮᱫᱼᱟ ᱯᱮ? ᱤᱧᱟᱹᱜ ᱣᱟᱪᱤᱝ ᱴᱟᱭᱤᱢ ᱵᱟᱝ ᱵᱟᱲᱟᱜ ᱠᱟᱱ ᱛᱤᱧᱟᱹ, ᱵᱟᱯᱮ ᱧᱮᱞᱮᱫᱼᱟ ᱯᱮ ᱚᱠᱚᱭ ᱦᱚᱸ᱾ ᱞᱚᱝ ᱵᱷᱤᱰᱤᱭᱳ ᱩᱱᱟᱹᱜ ᱠᱚᱥᱴᱚ ᱠᱟᱛᱮ ᱛᱮᱭᱟᱨᱤᱜ ᱟᱹᱧ, ᱢᱮᱦᱱᱚᱛ ᱠᱟᱛᱮ᱾ ᱟᱨᱚ ᱛᱤᱱᱟᱹᱜ ᱜᱟᱱ ᱥᱴᱨᱟᱜᱚᱞ ᱠᱚᱨᱟᱣ ᱦᱩᱭᱩᱜ ᱛᱤᱧᱟᱹ ᱠᱤ ᱡᱟᱱᱤ᱾ ᱵᱟᱠᱷᱳᱞ ᱵᱞᱚᱜᱥ, ᱟᱹᱵᱤᱱ ᱤᱱᱟᱹᱜ ᱴᱟ ᱵᱤᱱ ᱯᱟᱲᱦᱟᱣ ᱠᱟᱱᱟ, ᱵᱟᱹᱧ ᱯᱟᱹᱛᱭᱟᱹᱜ ᱠᱟᱱᱟ᱾ ᱥᱟᱹᱨᱤ ᱠᱟᱛᱷᱟ ᱢᱮᱱ, ᱟᱪᱪᱷᱟ, ᱥᱟᱹᱨᱤ ᱠᱟᱛᱷᱟ᱾ ᱦᱳᱭ, ᱥᱟᱹᱨᱤ ᱠᱟᱛᱷᱟ ᱞᱟᱹᱭ ᱨᱮᱦᱚᱸ ᱮᱱᱛᱮ ᱤᱧᱟᱹᱜ ᱵᱟᱝ ᱢᱚᱱᱮ ᱦᱩᱭᱩᱜ ᱠᱟᱱ ᱛᱤᱧᱟᱹ ᱡᱮ ᱚᱸᱰᱮ ᱵᱤᱱ ᱩᱱᱟᱹᱜ ᱡᱷᱟᱹᱞ ᱠᱟᱹᱢᱤ ᱵᱤᱱ ᱪᱟᱞᱟᱣ ᱠᱟᱱᱟ ᱟᱨ 8 ᱯᱟᱥ ᱛᱮ, ᱚᱱᱟ ᱦᱚᱸ ᱟᱞᱮ ᱱᱚᱛᱮ 8 ᱯᱟᱥ ᱛᱮ ᱠᱟᱹᱢᱤ ᱦᱚᱸ ᱵᱟᱝ ᱧᱟᱢᱚᱜ ᱠᱟᱱᱟ ᱟᱞᱮ ᱱᱚᱛᱮ᱾ ᱥᱟᱹᱨᱤ ᱩᱛᱟᱹᱨ ᱢᱮᱱ ᱫᱤᱧ᱾ ᱟᱪᱪᱷᱟ, ᱠᱚᱢᱮᱱᱴ ᱛᱟᱵᱚ ᱯᱮ᱾ ᱵᱟᱠᱷᱳᱞ ᱵᱞᱚᱜᱥ ᱧᱮᱞ ᱛᱟᱵᱚ ᱵᱤᱱ ᱱᱟ, ᱟᱹᱵᱤᱱᱟᱜ ᱦᱚᱭᱛᱳ ᱱᱤᱛᱚᱜ ᱠᱟᱹᱴᱤᱡ ᱥᱟᱵᱥᱠᱨᱟᱭᱤᱵ ᱵᱟᱲᱟᱣ ᱟᱠᱟᱱ ᱛᱟᱵᱤᱱᱟ, ᱩᱱᱤ ᱦᱚᱸ ᱥᱟᱵᱥᱠᱨᱟᱭᱤᱵ ᱠᱟᱭ ᱛᱟᱵᱚ ᱯᱮ᱾ ᱠᱚᱢᱮᱱᱴ ᱛᱟᱵᱚ ᱯᱮ᱾ ᱴᱟᱴᱠᱟ ᱜᱮ ᱱᱟᱜ ᱵᱮᱨᱮᱫ ᱦᱩᱭᱩᱜ ᱛᱤᱧᱟᱹ ᱥᱮ ᱪᱮᱫ? ᱨᱤᱢᱤᱞ ᱠᱚ ᱟᱨᱚ ᱦᱤᱡᱩᱜ ᱠᱟᱱᱟ ᱦᱟᱱᱛᱮ ᱠᱷᱚᱱ᱾ ᱧᱮᱞ ᱧᱟᱢᱮᱫᱼᱟ ᱯᱮ ᱥᱮ ᱵᱟᱝᱟ? ᱛᱟᱭᱱᱚᱢ ᱠᱷᱚᱱ᱾ ᱟᱠᱚ᱾ ᱚᱠᱚᱭ? ᱟᱪᱪᱷᱟ, ᱩᱱᱤ, ᱪᱮᱫ ᱛᱟᱭ ᱧᱩᱛᱩᱢ? ᱥᱟᱱᱛᱟᱞᱤ ᱠᱷᱚ ᱫᱤᱥᱚᱢ ᱧᱮᱞ ᱢᱮ ᱱᱟᱜ, ᱥᱟᱵᱥᱠᱨᱟᱭᱤᱵ ᱟᱠᱟᱫ ᱯᱮᱭᱟᱭ, ᱩᱱᱤ ᱦᱚᱸ ᱥᱟᱵᱥᱠᱨᱟᱭᱤᱵ ᱠᱟᱭ ᱯᱮ᱾ ᱡᱩᱫᱤ ᱫᱟᱜᱟᱭ ᱥᱮ ᱴᱟᱴᱠᱟ ᱜᱮ ᱡᱩᱫᱤᱧ ᱵᱚᱱᱫᱚᱭᱟ ᱞᱟᱭᱤᱵᱷ, ᱟᱞᱚᱯᱮ ᱟᱹᱲᱤᱥᱚᱜ ᱛᱟᱵᱚᱣᱟ᱾ ᱨᱤᱢᱤᱞᱤᱧ ᱧᱮᱞᱮᱜᱼᱟ ᱥᱤᱛᱩᱝ ᱠᱷᱟᱹᱛᱤᱨ, ᱚᱱᱟ ᱠᱷᱟᱹᱛᱤᱨ ᱵᱟᱭᱨᱮ ᱨᱤᱧ ᱠᱚᱨᱟᱣᱮᱫ ᱛᱟᱦᱮᱸᱫ᱾ ᱵᱮᱨᱮᱫ ᱦᱚᱪᱚᱧ ᱜᱮᱭᱟᱭ ᱱᱟᱜ᱾ ᱠᱚᱢᱮᱱᱴ ᱛᱟᱵᱚ ᱯᱮ᱾ उसका यूट्यूब में लिंक डालो, हम लोग सब्सक्राइब कर देंगे। ᱩᱱᱤᱭᱟᱜ ᱤᱭᱩᱴᱤᱭᱩᱵ ᱞᱤᱝᱠ ᱵᱟ? ᱟᱪᱪᱷᱟ, ᱤᱧ ᱢᱟ ᱚᱱᱟ ᱢᱟ ᱵᱟᱹᱧ ᱠᱚᱨᱟᱣ ᱟᱠᱟᱫᱼᱟ ᱥᱮ᱾ ᱦᱟᱯᱮᱧ ᱢᱮᱛᱟᱭ ᱠᱟᱱᱟ, ᱡᱩᱫᱤ ᱥᱟᱱᱛᱟᱞᱤ ᱠᱚ ᱫᱤᱥᱚᱢ, ᱟᱢᱟᱜ ᱤᱭᱩᱴᱤᱭᱩᱵ ᱪᱮᱱᱮᱞ ᱨᱮᱱᱟᱜ ᱞᱤᱝᱠ ᱡᱩᱫᱤ ᱱᱚᱰᱮᱢ ᱮᱢ ᱫᱟᱲᱮᱭᱟᱜᱼᱟ, ᱛᱟᱦᱞᱮ ᱥᱟᱵᱥᱠᱨᱟᱭᱤᱵ ᱠᱟᱢᱟ ᱠᱚ᱾ उसका यूट्यूब में लिंक डालो, हम लोग सब्सक्राइब कर देंगे। ᱟᱪᱪᱷᱟ, ᱟᱯᱮ ᱦᱚᱸ ᱥᱟᱯᱳᱨᱴ ᱟᱠᱟᱫ ᱯᱮᱭᱟᱭ, ᱧᱮᱞ ᱯᱮ ᱱᱟᱜ᱾ ᱩᱭᱦᱟᱹᱨ ᱵᱟᱝ ᱛᱟᱦᱮᱱᱟ᱾ ᱟᱨ ᱱᱚᱣᱟ ᱡᱤᱱᱤᱥ ᱱᱤᱛᱚᱜ ᱡᱩᱫᱤ ᱵᱟᱯᱮ ᱠᱚᱨᱟᱣᱟ ᱥᱮ, ᱯᱚᱨᱮᱛᱮ ᱩᱭᱦᱟᱹᱨ ᱦᱚᱭᱛᱳ ᱵᱟᱝ ᱛᱟᱦᱮᱱᱟ ᱱᱟᱜ, ᱱᱩᱭ ᱱᱚᱣᱟ ᱡᱤᱱᱤᱥᱮ ᱢᱮᱛᱟ ᱠᱟᱫᱤᱧᱟᱭ ᱢᱮᱱᱛᱮ᱾ ᱥᱚᱸᱜᱮ ᱥᱚᱸᱜᱮ ᱠᱷᱟᱱ ᱫᱚ ᱴᱷᱤᱠ ᱜᱮᱭᱟ᱾ ᱥᱟᱱᱛᱟᱞᱤ ᱠᱚ ᱫᱤᱥᱚᱢ ᱡᱩᱫᱤ ᱢᱮᱱᱟᱜ ᱢᱮᱭᱟ ᱞᱟᱭᱤᱵᱷ ᱨᱮ, ᱤᱧ ᱢᱟ ᱱᱤᱛ ᱦᱚᱸ ᱵᱟᱹᱧ ᱵᱟᱲᱟᱭᱟ ᱡᱮ ᱱᱚᱰᱮ ᱞᱤᱝᱠ ᱪᱮᱫ ᱞᱮᱠᱟ ᱠᱟᱛᱮ ᱠᱚ ᱮᱢ ᱜᱮᱭᱟ ᱠᱚ, ᱵᱟᱹᱧ ᱧᱮᱞ ᱟᱠᱟᱫᱼᱟ ᱚᱱᱟ ᱠᱚ ᱱᱤᱛ ᱦᱚᱸ, ᱚᱯᱥᱮᱱ ᱠᱚᱦᱚᱸ᱾ ᱛᱚ ᱟᱯᱮ ᱡᱩᱫᱤ ᱠᱚᱢᱮᱱᱴ ᱛᱟᱵᱚ ᱯᱮ᱾ ᱥᱟᱱᱛᱟᱞᱤ ᱠᱚ ᱫᱤᱥᱚᱢ, ᱡᱩᱫᱤᱢ ᱫᱟᱲᱮᱭᱟᱜ ᱠᱷᱟᱱ ᱞᱤᱝᱠ ᱮᱢ ᱢᱮ, ᱵᱟᱠᱷᱟᱱ ᱫᱚ ᱱᱟᱜ ᱤᱧᱟᱹᱜ ᱠᱚᱢᱤᱭᱩᱱᱤᱴᱤ ᱨᱤᱧ ᱮᱢᱟ ᱢᱤᱫᱴᱟᱝ ᱵᱷᱤᱰᱤᱭᱳ ᱟᱡᱟᱜ᱾ ᱠᱚᱢᱮᱱᱴ ᱛᱟᱵᱚ ᱯᱮ᱾ ᱟᱞᱚᱯᱮ ᱛᱷᱤᱨ ᱛᱷᱟᱨ ᱠᱚᱜᱼᱟ, ᱟᱞᱚᱯᱮ ᱠᱚᱭᱚᱜ ᱯᱮ, ᱨᱚᱯᱚᱲ ᱯᱮ᱾ ᱟᱨ ᱴᱟᱴᱠᱟᱧ ᱪᱟᱞᱟᱜ ᱠᱷᱟᱱ ᱟᱞᱚᱯᱮ ᱟᱹᱲᱤᱥᱚᱜᱼᱟ᱾ ᱨᱟᱹᱜᱤᱜ ᱟᱭ, ᱢᱚᱱᱮ ᱛᱟᱦᱮᱸ ᱛᱮᱦᱮᱧ ᱠᱟᱹᱴᱤᱡ ᱟᱯᱮ ᱠᱚ ᱥᱟᱞᱟᱜ ᱟᱹᱰᱤ ᱜᱷᱟᱹᱲᱤᱡ ᱤᱧ ᱨᱚᱯᱚᱲ ᱠᱚᱜᱼᱟ᱾ SS, good morning, good morning. ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱵᱤᱱᱟ, ᱞᱟᱹᱭ ᱛᱟᱵᱚ ᱵᱤᱱ᱾ ᱪᱮᱱᱮᱞ ᱠᱟ ᱞᱤᱝᱠ ᱰᱟᱞᱳ᱾ ᱟᱪᱪᱷᱟ, ᱥᱟᱱᱛᱟᱞᱤ ᱠᱚ ᱫᱤᱥᱚᱢ, ᱪᱮᱱᱮᱞ ᱨᱮᱱᱟᱜ ᱞᱤᱝᱠ ᱴᱟᱜ ᱮᱢ ᱮᱢ ᱞᱮᱱᱠᱷᱟᱱ ᱵᱷᱟᱹᱜᱤ ᱠᱚᱜᱼᱟ᱾ ᱱᱟᱯᱟᱭ ᱜᱮ᱾ ᱟᱪᱪᱷᱟ, ᱱᱟᱯᱟᱭ ᱜᱮ, ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱱᱤᱛᱚᱜ ᱫᱚ ᱠᱟᱹᱢᱤ ᱴᱷᱮᱱ ᱥᱮ ᱚᱠᱟᱨᱮ ᱱᱤᱛᱚᱜ ᱫᱚ? ᱵᱟᱝ ᱵᱟᱰᱟᱭ ᱠᱟᱱᱟ ᱞᱤᱝᱠ ᱠᱚ᱾ ᱟᱪᱪᱷᱟ, ᱠᱚ ᱠᱩᱞ᱾ ᱟᱪᱪᱷᱟ, ᱵᱟᱝ ᱵᱟᱰᱟᱭ ᱠᱟᱹᱱᱟᱹᱧ ᱞᱤᱝᱠ ᱠᱚ᱾ ᱟᱪᱪᱷᱟ᱾ ᱵᱟᱝ ᱵᱟᱰᱟᱭ᱾ ᱟᱪᱪᱷᱟ, ᱞᱤᱝᱠ ᱢᱟ ᱚᱛᱮ ᱵᱟᱭ ᱵᱟᱰᱟᱭᱟᱭ᱾ ᱤᱧᱟᱹᱜ ᱠᱚᱢᱤᱭᱩᱱᱤᱴᱤ ᱨᱤᱧ ᱮᱢᱟᱱᱟᱜ, ᱛᱚ ᱛᱚᱠᱷᱚᱱ ᱱᱟᱜ ᱥᱟᱵᱥᱠᱨᱟᱭᱤᱵ ᱠᱟᱭ ᱯᱮ᱾ ᱟᱨ ᱱᱟᱯᱟᱭ ᱜᱮ ᱮᱢᱟᱹᱧ ᱱᱟᱜ ᱟᱡᱟᱜ ᱢᱤᱫᱴᱟᱝ ᱵᱷᱤᱰᱤᱭᱳ, ᱥᱮᱭᱟᱨ ᱟᱹᱧ ᱱᱟᱜ, ᱩᱱ ᱡᱚᱠᱷᱚᱱ ᱧᱮᱞ ᱛᱟᱭ ᱛᱟᱵᱚ ᱯᱮ ᱱᱟᱜ᱾ ᱟᱨ SS, ᱱᱤᱛᱚᱜ ᱫᱚ ᱚᱠᱟᱨᱮ ᱢᱟᱱᱮ ᱢᱮᱱᱟᱜ ᱵᱤᱱᱟ? ᱚᱱᱛᱮ ᱫᱚ ᱨᱤᱢᱤᱞ ᱧᱮᱞ ᱧᱚᱜ ᱠᱟᱱᱟ ᱥᱮ ᱵᱟᱝᱟ? ᱱᱚᱛᱮ ᱢᱟ ᱨᱤᱢᱤᱞ ᱠᱚ ᱧᱮᱞᱚᱜ ᱠᱟᱱᱟ᱾ ᱴᱟᱴᱠᱟ ᱜᱮ ᱟᱹᱜᱩᱭᱟᱭ ᱥᱮ ᱪᱮᱫ? ᱵᱟᱝ ᱜᱮ, ᱚᱲᱟᱜ ᱨᱮᱜᱮ᱾ ᱟᱪᱪᱷᱟ, ᱚᱲᱟᱜ ᱵᱤᱱ ᱦᱮᱡ ᱟᱠᱟᱱᱟ? SS, ᱚᱲᱟᱜ ᱵᱤᱱ ᱦᱮᱡ ᱟᱠᱟᱱᱟ ᱥᱮ? ᱦᱳᱭ, ᱟᱪᱪᱷᱟ᱾ ᱟᱨ ᱛᱤᱥᱚᱜ ᱵᱤᱱ ᱦᱮᱡ ᱟᱠᱟᱱᱟ? ᱡᱚᱢᱟᱞᱤ ᱥᱚᱨᱮᱱ, ᱞᱟᱭᱤᱵᱷ ᱨᱮ ᱡᱩᱫᱤ ᱢᱮᱱᱟᱜ ᱵᱤᱱᱟ, ᱠᱚᱢᱮᱱᱴ ᱛᱟᱵᱚ ᱵᱤᱱ᱾ ᱠᱚᱢᱮᱱᱴ ᱛᱟᱵᱚ ᱯᱮ᱾ 4 ᱫᱤᱱ ᱦᱩᱭᱱᱟ, 4 ᱫᱤᱱ ᱜᱟᱱ ᱦᱩᱭᱱᱟ᱾ ᱟᱪᱪᱷᱟ, 4 ᱫᱤᱱ ᱜᱟᱱ ᱦᱩᱭᱱᱟ᱾ ᱟᱨ ᱟᱹᱞᱤᱧ ᱪᱮᱫ, ᱡᱚᱢ ᱵᱟᱲᱟ ᱦᱩᱭ ᱠᱟᱱᱟ ᱥᱮ ᱵᱟᱝᱟ? ᱟᱨ ᱡᱚᱢ ᱵᱟᱲᱟ ᱠᱚ ᱦᱩᱭ ᱠᱟᱱᱟ ᱥᱮ ᱵᱟᱝᱟ? ᱵᱟᱝ ᱜᱮ᱾ ᱚᱲᱟᱜ ᱨᱮ ᱢᱮᱱᱟᱜ ᱵᱤᱱᱟ ᱟᱨ ᱱᱤᱛ ᱦᱚᱸ ᱵᱟᱹᱵᱤᱱ ᱡᱚᱢ ᱟᱠᱟᱜᱼᱟ? ᱵᱟᱹᱵᱩᱣᱟᱜ ᱫᱚ ᱵᱟᱠᱚ ᱮᱢ ᱦᱟᱛᱟᱲᱮᱭᱟ᱾ ᱟᱫᱷᱟᱨ ᱠᱟᱨᱰ ᱵᱟᱝ ᱡᱚᱢᱟ ᱞᱮᱱᱟ᱾ ᱟᱫᱷᱟᱨ ᱠᱟᱨᱰ ᱡᱚᱢᱟ ᱞᱮᱱᱟ᱾ ᱚᱱᱛᱮ ᱨᱤᱢᱤᱞ ᱟᱠᱟᱜᱼᱟᱭ ᱥᱮ? ᱛᱟᱦᱚᱞᱮ ᱫᱚᱠᱚ ᱮᱢᱚᱜ ᱠᱟᱱᱟ᱾ ᱚᱱᱛᱮ ᱨᱤᱢᱤᱞ ᱟᱠᱟᱜᱼᱟᱭ ᱥᱮ ᱪᱮᱫ? ᱟᱨ ᱚᱲᱟᱜ ᱨᱮ ᱢᱮᱱᱟᱜ ᱵᱤᱱᱟ, ᱱᱤᱛ ᱦᱚᱸ ᱵᱟᱹᱵᱤᱱ ᱡᱚᱢ ᱟᱠᱟᱜᱼᱟ? ᱵᱟᱝ᱾ ᱟᱫᱚ ᱡᱟᱹᱥᱛᱤ ᱫᱚ ᱟᱯᱮ ᱠᱚᱱᱟᱜ ᱠᱟ ᱱᱟᱦᱤ ᱠᱷᱟᱭᱟ ᱦᱮ᱾ ᱟᱯ ᱠᱷᱟᱱᱟ 1 ᱠᱤᱞᱳ᱾ ᱱᱤᱛᱚᱜ ᱜᱮ ᱡᱟᱹᱯᱤᱫ ᱠᱷᱚᱱ ᱵᱮᱨᱮᱫ ᱦᱩᱭᱱᱟ᱾ ᱟᱪᱪᱷᱟ, ᱚᱲᱟᱜ ᱨᱮ ᱠᱟᱹᱴᱤᱡ ᱢᱮᱱᱟᱜ ᱵᱤᱱᱟ, ᱠᱟᱹᱴᱤᱡ ᱨᱮᱥᱴ ᱵᱤᱱ ᱦᱟᱛᱟᱣᱮᱜᱼᱟ᱾ ᱠᱟᱹᱢᱤ ᱨᱮ ᱠᱷᱟᱱ ᱫᱚ ᱪᱟᱞᱟᱣ ᱦᱩᱭ ᱠᱚᱜ ᱛᱟᱹᱵᱤᱱᱟ᱾ ᱠᱟᱹᱢᱤ ᱨᱮ ᱠᱷᱟᱱ ᱫᱚ ᱪᱟᱞᱟᱣ ᱦᱩᱭ ᱠᱚᱜ ᱛᱟᱹᱵᱤᱱᱟ᱾ 700 ᱫᱚ ᱵᱟᱝ, 700 ᱜᱮ ᱧᱟᱢ ᱠᱟᱹᱱᱟᱹᱧ᱾ ᱠᱚᱢᱮᱱᱴ ᱛᱟᱵᱚ ᱯᱮ᱾ 500 ᱠᱷᱚᱡ ᱡᱟᱹᱥᱛᱤ ᱧᱚᱜ, ᱠᱟᱹᱡ ᱪᱩᱞᱩᱝ ᱡᱟᱹᱥᱛᱤᱭᱟ᱾ 55 ᱱᱤᱝᱠᱟᱹ ᱵᱚᱱ ᱧᱟᱢᱮᱜᱼᱟ, 1 ᱠᱤᱞᱳ 55, 55᱾ ᱟᱨ ᱡᱟᱦᱟᱸ ᱠᱟᱛᱷᱟᱧ ᱞᱟᱹᱭ ᱠᱮᱜᱼᱟ, ᱟᱞᱚᱵᱤᱱ ᱦᱤᱲᱤᱧᱟ ᱠᱤᱱᱛᱩ᱾ ᱩᱥᱠᱟ ᱞᱤᱝᱠ ᱰᱟᱞ ᱫᱤᱭᱟ, ᱞᱤᱝᱠ ᱰᱟᱞ ᱫᱤᱭᱟ ᱵᱷᱟᱭ᱾ ᱟᱪᱪᱷᱟ᱾ ᱵᱟᱠᱷᱳᱞ ᱵᱞᱚᱜᱥ᱾ का लिंक डाल दिया भाई। ᱟᱪᱪᱷᱟ, ᱦᱮᱸ, ᱞᱤᱝᱠ ᱮ ᱮᱢ ᱟᱠᱟᱫ ᱟᱭ ᱚᱛᱮ᱾ ᱟᱨ ᱱᱤᱛᱚᱜ ᱜᱮ ᱡᱟᱹᱯᱤᱫ ᱠᱷᱚᱱ ᱵᱮᱨᱮᱫ ᱦᱩᱭ ᱠᱟᱱᱟ᱾ ᱚᱲᱟᱜ ᱨᱮ ᱢᱮᱱᱟᱜ ᱵᱤᱱᱟ, ᱚᱱᱟ ᱠᱷᱟᱹᱛᱤᱨ, ᱦᱮᱸ, ᱱᱤᱛᱚᱜ आप खाना खा लिया कि नहीं? ᱵᱟᱝᱟ, ᱢᱚᱦᱮᱱᱫᱨᱚ ᱵᱞᱚᱜᱥ, ᱤᱧ ᱫᱚ ᱵᱟᱹᱧ ᱡᱚᱢ ᱟᱠᱟᱫᱼᱟ᱾ ᱥᱮᱛᱟᱜ ᱨᱮ ᱪᱟᱧ ᱧᱩ ᱟᱠᱟᱫᱼᱟ᱾ ᱪᱟ ᱧᱩ ᱠᱟᱛᱮ ᱜᱮ ᱱᱚᱜᱼᱚᱭ ᱟᱯᱮ ᱠᱚ ᱥᱟᱞᱟᱜ ᱨᱚᱯᱚᱲ ᱵᱟᱲᱟ ᱦᱩᱭᱩᱜ ᱠᱟᱱᱟ᱾ ᱪᱟᱧ ᱧᱩ ᱟᱠᱟᱫᱼᱟ ᱥᱩᱫᱷᱩ᱾ ᱵᱷᱟᱨᱤ ᱠᱤᱪᱷᱩ ᱡᱤᱱᱤᱥ ᱫᱚ ᱵᱟᱹᱧ ᱡᱚᱢ ᱟᱠᱟᱫᱼᱟ ᱱᱤᱛ ᱦᱚᱸ᱾ ᱮᱥᱮᱥ, ᱤᱧᱟᱹᱜ ᱠᱟᱛᱷᱟ ᱠᱤᱱᱛᱩ ᱟᱞᱚᱵᱤᱱ ᱦᱤᱲᱤᱧᱟ᱾ ᱡᱟᱦᱟᱸ ᱠᱟᱛᱷᱟᱧ ᱢᱮᱛᱟᱜ ᱵᱤᱱ ᱛᱟᱦᱮᱸᱫ, ᱢᱤᱫᱴᱟᱝ ᱠᱟᱨᱰ ᱠᱤᱱᱛᱩ ᱚᱵᱚᱥᱥᱳᱭ ᱡᱩᱫᱤ ᱵᱤᱱ ᱫᱟᱲᱮᱭᱟᱜ ᱠᱷᱟᱱ᱾ मैं भी घर जा रही हूँ अभी, आएंगे तो तुम्हारा वीडियो नहीं देख सकता मैं। क्या? मैं अभी घर जा रहा हूँ, तुम्हारी वीडियो नहीं देख सकता हूँ क्या? ᱟᱪᱪᱷᱟ, ᱦᱮᱸ, ᱪᱟᱞᱟᱜ ᱛᱟᱵᱚ ᱵᱤᱱ᱾ ᱟᱨ ᱱᱚᱝᱠᱟ ᱜᱮ ᱱᱟᱜ ᱦᱤᱡᱩᱜ ᱛᱟᱵᱚ ᱵᱤᱱ᱾ ᱟᱨ ᱤᱧ ᱦᱚᱸ ᱟᱹᱵᱤᱱᱟᱜ ᱵᱷᱤᱰᱤᱭᱳ ᱨᱤᱧ ᱪᱟᱞᱟᱜᱼᱟ ᱱᱟᱜ᱾ ᱟᱹᱵᱤᱱᱟᱜ ᱵᱷᱤᱰᱤᱭᱳ ᱫᱚ ᱱᱤᱛ ᱦᱚᱸ ᱤᱧ ᱦᱚᱸ ᱵᱟᱹᱧ ᱧᱮᱞ ᱟᱠᱟᱫ ᱛᱟᱹᱵᱤᱱᱟ᱾ ᱟᱨ ᱱᱤᱭᱟᱹ ᱢᱟᱲᱟᱝ ᱨᱮᱦᱚᱸ ᱵᱟᱨ ᱫᱷᱟᱣ ᱦᱩᱭᱮᱱ ᱛᱟᱹᱵᱤᱱᱟ ᱡᱮ ᱤᱧᱟᱹᱜ ᱞᱟᱭᱤᱵᱷ ᱨᱮᱵᱤᱱ ᱦᱤᱡᱩᱜ ᱠᱟᱱᱟ ᱵᱤᱱ᱾ ᱟᱨ ᱵᱷᱤᱰᱤᱭᱳ ᱠᱚᱨᱮ ᱵᱤᱱ ᱠᱚᱢᱮᱱᱴ ᱵᱟᱲᱟ ᱟᱠᱟᱫ, ᱤᱧ ᱯᱷᱚᱞᱳ ᱟᱠᱟᱫ ᱵᱤᱱᱟ᱾ ᱟᱨ ᱪᱟᱞᱟᱜ ᱤᱧ ᱤᱧ ᱦᱚᱸ ᱟᱹᱵᱤᱱᱟᱜ ᱪᱮᱱᱮᱞ ᱨᱮ᱾ ᱮᱥᱮᱥ, ᱤᱧᱟᱹᱜ ᱠᱟᱛᱷᱟ ᱠᱤᱱᱛᱩ ᱟᱞᱚᱵᱤᱱ ᱦᱤᱲᱤᱧᱟ, ᱡᱟᱦᱟᱸ ᱠᱟᱨᱰ ᱠᱟᱛᱷᱟᱧ ᱞᱟᱹᱭ ᱠᱟᱜᱼᱟ ᱠᱤᱱᱛᱩ᱾ ᱧᱟᱢ ᱞᱮᱱᱠᱷᱟᱱ, ᱢᱤᱫᱴᱟᱝ ᱧᱟᱢ ᱞᱮᱱᱠᱷᱟᱱ ᱜᱮ ᱦᱩᱭᱩᱜᱼᱟ᱾ मेरा ऊपर छिपकली घर गया था। अच्छा, अच्छा, मैं ऊपर छिपकली डर गया था, जल गया पूरा मोबाइल पे फेंस ही दिया। तो अभी मैं धो के आपका बदल कर रहा हूँ, बधाई कर रहा हूँ। ᱟᱪᱪᱷᱟ, ᱟᱪᱪᱷᱟ, ᱦᱳᱭ, ᱚᱱᱟ ᱦᱚᱸ ᱤᱭᱟᱹ ᱠᱟᱛᱷᱟ ᱜᱮ ᱠᱟᱱᱟ ᱡᱮ ᱪᱤᱯᱟᱹᱠᱞᱤ᱾ ᱟᱹᱨᱩᱵ ᱯᱷᱟᱨᱪᱟᱜ ᱵᱤᱱ ᱚᱱᱟ ᱫᱚ, ᱚᱱᱟ ᱫᱚ ᱩᱱᱠᱩᱣᱟᱜ ᱫᱚ ᱴᱤᱠᱴᱤᱠᱤᱴ ᱠᱚ ᱩᱱᱠᱩᱣᱟᱜ ᱫᱚ ᱵᱟᱝ ᱵᱷᱟᱜᱮ ᱜᱮᱭᱟ᱾ ᱟᱹᱨᱩᱵ ᱩᱛᱟᱹᱨᱚᱜ ᱵᱤᱱ, ᱫᱟᱲᱮᱭᱟᱜ ᱠᱷᱟᱱ ᱵᱤᱱ ᱥᱮᱱᱤᱴᱟᱭᱡᱟᱨ ᱠᱚ ᱞᱟᱜᱟᱣ ᱵᱤᱱ ᱠᱟᱹᱡ᱾ ᱢᱚᱦᱮᱱᱫᱨᱚ ᱵᱞᱚᱜᱥ, ᱦᱳᱭ, ᱪᱟᱞᱟᱜ ᱵᱤᱱ ᱛᱟᱦᱚᱞᱮ ᱚᱲᱟᱜ ᱠᱚ, ᱟᱨ ᱦᱤᱡᱩᱜ ᱵᱤᱱ ᱱᱟᱜ ᱱᱚᱝᱠᱟ ᱜᱮ ᱞᱟᱭᱤᱵᱷ ᱨᱮ᱾ ᱵᱷᱤᱰᱤᱭᱳ ᱵᱟᱱᱟᱜ ᱦᱩᱸ ᱡᱚᱝᱜᱚᱞ ᱡᱚᱝᱜᱚᱞᱮ 1 ᱠᱤᱞᱳᱢᱤᱴᱟᱨ ᱫᱩᱨ, 1 ᱠᱤᱞᱳᱢᱤᱴᱟᱨ ᱫᱩᱨ ᱵᱷᱤᱰᱤᱭᱳ ᱵᱟᱱᱟᱛᱟ ᱦᱩᱸ, ᱥᱚᱨᱴ ᱵᱷᱤᱰᱤᱭᱳ᱾ ᱟᱪᱪᱷᱟ, ᱢᱚᱦᱮᱱᱫᱨᱚ, ᱢᱟᱱᱮ 1 ᱠᱤᱞᱳᱢᱤᱴᱟᱨ ᱪᱮᱛᱟᱱ, ᱢᱟᱱᱮ ᱚᱱᱛᱮ ᱨᱮ ᱪᱟᱞᱟᱣ ᱠᱟᱛᱮ ᱵᱷᱤᱰᱤᱭᱳᱢ ᱛᱮᱭᱟᱨᱟ᱾ ᱟᱪᱪᱷᱟ, ᱟᱪᱪᱷᱟ, ᱟᱸᱡᱚᱢ ᱯᱮ ᱥᱮ, ᱱᱤᱛᱚᱜ ᱫᱚ ᱤᱱᱟᱹᱜ ᱜᱮ, ᱤᱧ ᱜᱤᱧ ᱨᱚᱯᱚᱲᱟ, ᱫᱟᱜᱮᱜᱼᱟᱭ᱾ ᱵᱟᱭ ᱨᱚᱯᱚᱲ ᱦᱚᱪᱚᱣᱟᱹᱧᱟᱭ ᱱᱤᱛᱚᱜ ᱫᱚ᱾ ᱟᱨ ᱱᱮᱠᱥᱴ ᱴᱟᱭᱤᱢ ᱱᱟᱜ ᱦᱤᱡᱩᱜ ᱛᱟᱵᱚ ᱯᱮ, ᱫᱟᱜᱮᱜᱼᱟᱭ᱾ ᱟᱨ ᱱᱤᱛᱚᱜ ᱫᱚ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱴᱟᱴᱟ, ᱵᱟᱭ ᱵᱟᱭ᱾ ᱱᱮᱠᱥᱴ ᱮᱯᱤᱥᱳᱰ ᱨᱮ ᱟᱵᱟᱨ ᱟᱯᱮ ᱥᱟᱶ ᱞᱤᱧ ᱛᱟᱦᱮᱱᱟ ᱱᱟᱜ᱾